हालेलुया। ᱦᱟᱞᱮᱞᱩᱭᱟ᱾ यीशु मसीह का शरीर ᱡᱤᱥᱩ ᱢᱟᱹᱥᱤᱭᱟᱜ ᱦᱚᱲᱢᱚ कब्र में था, ᱠᱚᱵᱚᱨ ᱨᱮ ᱛᱟᱦᱮᱸ ᱠᱟᱱᱟ᱾ लेकिन आत्मा कहाँ था? ᱢᱮᱱᱠᱷᱟᱱ ᱟᱛᱢᱟ ᱫᱚ ᱚᱠᱟᱨᱮ ᱛᱟᱦᱮᱸ ᱠᱟᱱᱟ? आत्मा कहाँ था? ᱟᱛᱢᱟ ᱫᱚ ᱚᱠᱟᱨᱮ ᱛᱟᱦᱮᱸ ᱠᱟᱱᱟ? यीशु का आत्मा 3 दिन 3 रात कहाँ था? ᱟᱨ ᱡᱤᱥᱩ ᱟᱛᱢᱟ ᱯᱮ ᱥᱤᱧ ᱯᱮ ᱧᱤᱫᱟᱹ ᱫᱚ ᱚᱠᱟᱨᱮ ᱛᱟᱦᱮᱸ ᱠᱟᱱᱟ? आप जानते हैं? ᱟᱯᱮ ᱯᱮ ᱵᱟᱰᱟᱭᱟ? पहले बात समझो। ᱯᱨᱚᱛᱷᱚᱢ ᱠᱟᱛᱷᱟ ᱵᱩᱡᱽ ᱯᱮ᱾ यीशु इधर क्यों आया था? ᱡᱤᱥᱩ ᱱᱚᱰᱮ ᱪᱮᱫ ᱠᱷᱟᱹᱛᱤᱨ ᱮ ᱦᱮᱡ ᱞᱮᱱᱟ? क्योंकि हम लोग रक्त मांस का भागी है। ᱟᱨ ᱟᱵᱚ ᱫᱚ ᱡᱤᱞ ᱟᱨ ᱢᱟᱭᱟᱝ ᱟᱱ ᱵᱷᱟᱜᱤᱫᱟᱨᱤ ᱠᱟᱱᱟ ᱵᱚᱱ᱾ इसलिए यीशु इधर में आया। ᱟᱨ ᱚᱱᱟ ᱤᱭᱟᱹᱛᱮ ᱡᱤᱥᱩ ᱱᱚᱰᱮ ᱦᱮᱡ ᱮᱱᱟᱭ᱾ हमारे जगह पर। ᱟᱵᱚᱣᱟᱜ ᱴᱷᱟᱶ ᱨᱮ᱾ समझो बातों को। ᱠᱟᱛᱷᱟ ᱵᱩᱡᱽ ᱯᱮ᱾ यीशु क्यों क्रूस पर मरा? ᱡᱤᱥᱩ ᱪᱮᱫᱟᱜ ᱠᱨᱩᱥ ᱨᱮ ᱜᱚᱡ ᱮᱱᱟᱭ? क्योंकि हम लोग पाप किए थे। ᱪᱮᱫᱟᱜ ᱡᱮ ᱟᱵᱚ ᱵᱚᱱ ᱠᱟᱹᱭ ᱟᱠᱟᱫ ᱛᱟᱦᱮᱸ ᱠᱟᱱᱟ᱾ वो मृत्यु हमारा था। ᱟᱨ ᱚᱱᱟ ᱢᱚᱨᱚᱱ ᱫᱚ ᱟᱵᱚᱣᱟᱜ ᱛᱟᱦᱮᱸ ᱠᱟᱱᱟ᱾ वो सजा हमारा था। ᱟᱨ ᱚᱱᱟ ᱥᱟᱹᱡᱟᱹᱭ ᱫᱚ ᱟᱵᱚᱣᱟᱜ ᱛᱟᱦᱮᱸ ᱠᱟᱱᱟ᱾ यीशु निष्पाप था। ᱡᱤᱥᱩ ᱫᱚ ᱵᱤᱱ ᱠᱟᱹᱭᱟᱱᱟᱭ ᱛᱟᱦᱮᱸ ᱠᱟᱱᱟ᱾ वो बिल्कुल पवित्र था। ᱟᱨ ᱩᱱᱤ ᱫᱚ ᱵᱤᱞᱠᱩᱞ ᱥᱚᱱᱚᱛ ᱮ ᱛᱟᱦᱮᱸ ᱠᱟᱱᱟ᱾ वो बिल्कुल धर्मी था। ᱟᱨ ᱩᱱᱤ ᱫᱚ ᱵᱤᱞᱠᱩᱞ ᱫᱷᱟᱨᱢᱤᱠ ᱮ ᱛᱟᱦᱮᱸ ᱠᱟᱱᱟ᱾ वो यीशु मसीह। ᱟᱨ ᱩᱱᱤ ᱡᱤᱥᱩ ᱢᱟᱹᱥᱤ᱾ हालेलुया। ᱦᱟᱞᱮᱞᱩᱭᱟ᱾ वो यीशु मसीह। ᱩᱱᱤ ᱡᱤᱥᱩ ᱢᱟᱹᱥᱤ᱾ हमारे लिए। ᱟᱵᱚ ᱞᱟᱹᱜᱤᱫ ᱛᱮ᱾ वो क्रूस पर बलिदान हुआ। ᱩᱱᱤ ᱫᱚ ᱠᱨᱩᱥ ᱨᱮ ᱫᱟᱬᱮᱭᱮᱱᱟᱭ᱾ हम लोग बीमार में पड़े थे। ᱟᱵᱚ ᱵᱮᱢᱟᱨ ᱨᱮᱵᱚᱱ ᱧᱩᱨ ᱟᱠᱟᱱ ᱛᱟᱦᱮᱸ ᱠᱟᱱᱟ᱾ हम लोग पाप किए थे। ᱟᱨ ᱟᱵᱚ ᱜᱮᱵᱚᱱ ᱠᱟᱹᱭ ᱟᱠᱟᱫ ᱛᱟᱦᱮᱸ ᱠᱟᱱᱟ᱾ पाप का सजा हम लोग का था। ᱟᱨ ᱠᱟᱹᱭ ᱨᱮᱱᱟᱜ ᱥᱟᱡᱟ ᱫᱚ ᱟᱵᱚᱣᱟᱜ ᱛᱟᱦᱮᱸ ᱠᱟᱱᱟ᱾ वो श्राप हमारा था। ᱟᱨ ᱚᱱᱟ ᱥᱨᱟᱯ ᱫᱚ ᱟᱵᱚᱣᱟᱜ ᱛᱟᱦᱮᱸ ᱠᱟᱱᱟ᱾ वो बीमारी हमारा था। ᱚᱱᱟ ᱵᱮᱢᱟᱨ ᱟᱵᱚᱣᱟᱜ ᱛᱟᱦᱮᱸ ᱠᱟᱱᱟ᱾ वो हमको सहना था। ᱟᱨ ᱚᱱᱟ ᱟᱵᱚ ᱫᱚ ᱥᱟᱦᱟᱣ ᱨᱮᱭᱟᱜ ᱛᱟᱦᱮᱸ ᱠᱟᱱ ᱛᱟᱵᱚᱱᱟ᱾ उस समय एक घटना हुआ था। ᱟᱨ ᱩᱱ ᱥᱚᱢᱚᱭ ᱱᱚᱣᱟ ᱜᱷᱚᱴᱱᱟ ᱦᱩᱭ ᱞᱮᱱᱟ᱾ एक नमूना के तौर पर। ᱟᱨ ᱢᱤᱫᱴᱟᱝ ᱱᱚᱢᱩᱱᱟ ᱞᱮᱠᱟᱛᱮ ये घटना हुआ था। ᱱᱚᱣᱟ ᱜᱷᱚᱴᱱᱟ ᱦᱩᱭ ᱞᱮᱱᱟ᱾ कि यीशु मसीह को जब, उसका जब न्याय हो रहा था, ᱡᱤᱥᱩ ᱢᱟᱹᱥᱤᱭᱟᱜ ᱡᱚᱠᱷᱚᱱ ᱵᱤᱪᱟᱹᱨ ᱦᱩᱭᱩᱜ ᱠᱟᱱ ᱛᱟᱦᱮᱸ ᱠᱟᱱᱟ, उस समय एक डाकू को भी, वह कुख्यात डाकू को भी वो गिरफ्तार किया गया था। ᱟᱨ ᱚᱱᱟ ᱥᱚᱢᱚᱭ ᱨᱮ ᱢᱤᱫᱴᱟᱝ ᱟᱹᱰᱤ ᱠᱩᱠᱷᱭᱟᱛ ᱰᱟᱹᱠᱩ ᱦᱚᱸᱠᱚ ᱜᱤᱨᱟᱯᱛᱟᱨ ᱞᱮᱫᱮᱭᱟ ᱠᱚ᱾ उसका नाम था बरअब्बा। ᱟᱨ ᱩᱱᱤᱭᱟᱜ ᱧᱩᱛᱩᱢ ᱫᱚ ᱛᱟᱦᱮᱸ ᱠᱟᱱᱟ ᱵᱟᱨᱟᱵᱵᱟ᱾ और वो बरअब्बा को उस दिन बलिदान करना था। ᱟᱨ ᱩᱱᱤ ᱵᱟᱨᱟᱵᱵᱟ ᱜᱮ ᱮᱱ ᱦᱤᱞᱳᱜ ᱫᱚ ᱫᱟᱬᱮ ᱨᱮᱱᱟᱜ ᱛᱟᱦᱮᱸ ᱠᱟᱱᱟ᱾ मतलब क्रूस में उसको चढ़ाना था। ᱢᱮᱱ ᱫᱚ ᱠᱨᱩᱥ ᱨᱮ ᱩᱱᱤ ᱜᱮᱠᱚ ᱟᱠᱟᱭ ᱨᱮᱱᱟᱜ ᱛᱟᱦᱮᱸ ᱠᱟᱱᱟ᱾ मतलब जो दो डाकू को क्रूस में दिया गया था, ᱢᱮᱱ ᱫᱚ ᱵᱟᱨᱭᱟ ᱰᱟᱹᱠᱩ ᱡᱟᱦᱟᱸᱭ ᱠᱨᱩᱥ ᱨᱮᱠᱚ ᱟᱠᱟ ᱞᱮᱫ ᱠᱤᱱᱟ, उसका बीच में वो बरअब्बा को होना था। ᱟᱨ ᱚᱱᱟ ᱛᱟᱞᱟ ᱨᱮᱫᱚ ᱩᱱᱤ ᱵᱟᱨᱟᱵᱵᱟ ᱦᱩᱭᱩᱜ ᱨᱮᱭᱟᱜ ᱛᱟᱦᱮᱸ ᱠᱟᱱᱟ᱾ लेकिन लोगों ने डिमांड किया। ᱢᱮᱱᱠᱷᱟᱱ ᱦᱚᱲ ᱠᱚᱫᱚ ᱱᱚᱣᱟ ᱠᱚ ᱫᱟᱹᱵᱤ ᱠᱮᱜᱼᱟ᱾ बहुत ध्यान देके सुनो। ᱟᱹᱰᱤ ᱫᱷᱮᱭᱟᱱ ᱟᱛᱮᱫ ᱟᱸᱡᱚᱢ ᱯᱮ᱾ जो न्याय कर रहा था, ᱡᱟᱦᱟᱸᱭ ᱵᱤᱪᱟᱹᱨᱮᱫ ᱛᱟᱦᱮᱸ ᱠᱟᱱᱟ, जो विचारपति था, ᱡᱟᱦᱟᱸᱭ ᱵᱤᱪᱟᱹᱨᱯᱚᱛᱤ ᱛᱟᱦᱮᱸ ᱠᱟᱱᱟ, उसने यीशु का ऐसा कोई दोष नहीं पाया। ᱟᱨ ᱩᱱᱤ ᱫᱚ ᱡᱤᱥᱩᱣᱟᱜ ᱱᱚᱝᱠᱟᱱ ᱠᱳᱱᱳ ᱫᱳᱥ ᱵᱟᱭ ᱧᱟᱢ ᱞᱮᱫᱟ कि उसे क्रूस पर दिया जाए। ᱡᱮ ᱩᱱᱤ ᱫᱚ ᱠᱨᱩᱥ ᱨᱮ ᱠᱚ ᱟᱠᱟᱭ ᱢᱟ᱾ इसीलिए उसने उसको छोड़ना चाहा। ᱟᱨ ᱚᱱᱟ ᱤᱭᱟᱹᱛᱮ ᱩᱱᱤ ᱫᱚ ᱡᱤᱥᱩ ᱫᱚ ᱟᱲᱟᱜ ᱜᱤᱰᱤᱭᱮ ᱥᱟᱱᱟ ᱠᱮᱫᱮᱭᱟ᱾ उस समय और एक विचारपति, ᱟᱨ ᱢᱤᱫᱴᱟᱝ ᱵᱤᱪᱟᱹᱨᱯᱚᱛᱤ ᱦᱚᱸ, जो हेरोद नाम से था, ᱡᱟᱦᱟᱸᱭ ᱫᱚ ᱦᱮᱨᱚᱫ ᱧᱩᱛᱩᱢ ᱛᱮ ᱛᱟᱦᱮᱸ ᱠᱟᱱᱟᱭ, उसने भी कुछ नहीं पाया। ᱩᱱᱤ ᱦᱚᱸ ᱪᱮᱫ ᱦᱚᱸ ᱵᱟᱭ ᱧᱟᱢ ᱞᱮᱫᱟ᱾ कोई भी न्याय करने वाला उसका दोष नहीं पाया। ᱟᱨ ᱡᱟᱦᱟᱸᱭ ᱜᱮᱠᱚ ᱵᱤᱪᱟᱹᱨ ᱠᱮᱜᱼᱟ, ᱚᱠᱚᱭ ᱦᱚᱸ ᱫᱳᱥ ᱵᱟᱠᱚ ᱧᱟᱢ ᱞᱮᱫ ᱛᱟᱭᱟ᱾ किसी ने उसका दोष नहीं पाया। ᱚᱠᱚᱭ ᱦᱚᱸ ᱫᱳᱥ ᱵᱟᱠᱚ ᱧᱟᱢ ᱞᱮᱫ ᱛᱟᱭᱟ᱾ तो क्रूस में फिर कौन उसको चढ़ाया? ᱛᱟᱦᱞᱮ ᱠᱨᱩᱥ ᱨᱮᱫᱚ ᱛᱟᱦᱞᱮ ᱚᱠᱚᱭ ᱠᱚ ᱟᱠᱟ ᱠᱮᱫᱮᱭᱟ? आप जानते हैं कौन चढ़ाया था? ᱟᱯᱮ ᱯᱮ ᱵᱟᱲᱟᱭᱟ ᱚᱠᱚᱭ ᱟᱠᱟ ᱞᱮᱫᱮᱭᱟ? हाँ, कोई विचारपति नहीं। ᱚᱠᱚᱭ ᱵᱤᱪᱟᱹᱨᱯᱚᱛᱤ ᱫᱚ ᱵᱟᱝ᱾ लेकिन पब्लिक ने चिल्ला के बोला था। ᱢᱮᱱᱠᱷᱟᱱ ᱦᱚᱲ ᱩᱱᱠᱩ ᱠᱚ ᱦᱩᱨᱤᱭᱟᱛᱮᱫ ᱠᱚ ᱢᱮᱱ ᱠᱮᱫᱟ᱾ जनता ने चिल्ला के कहा था ᱟᱨ ᱩᱱᱠᱩ ᱡᱚᱱᱛᱟ ᱥᱮ ᱦᱚᱲ, ᱜᱟᱫᱮᱞ ᱦᱚᱲ ᱦᱩᱨᱤᱭᱟᱛᱮ ᱠᱚ ᱢᱮᱱ ᱠᱮᱫᱟ कि उसे क्रूस में दो। ᱡᱮ ᱩᱱᱤ ᱫᱚ ᱠᱨᱩᱥ ᱨᱮ ᱟᱠᱟᱭ ᱯᱮ᱾ उसे क्रूस में दो। ᱩᱱᱤ ᱫᱚ ᱠᱨᱩᱥ ᱨᱮ ᱟᱞᱟᱭ ᱢᱮ᱾ इसका मतलब, ᱱᱚᱣᱟ ᱨᱮᱭᱟᱜ ᱢᱟᱱᱮ, जनता का मतलब, ᱜᱟᱫᱮᱞ ᱦᱚᱲ ᱠᱚᱣᱟᱜ ᱢᱟᱱᱮ, सबको समझा जाता है। ᱥᱟᱱᱟᱢ ᱦᱚᱲ ᱠᱚ ᱚᱱᱟ ᱫᱚ ᱵᱩᱡᱚᱜ ᱠᱟᱱᱟ᱾ मतलब दुनिया का जितना जनता है, ᱢᱮᱱ ᱫᱚ ᱫᱷᱟᱹᱨᱛᱤ ᱨᱮᱱ ᱡᱟᱦᱟᱸ ᱛᱤᱱᱟᱹᱜ ᱜᱮ ᱦᱚᱲ, सब उसमें शामिल है। ᱟᱨ ᱚᱱᱟ ᱨᱮ ᱥᱟᱱᱟᱢ ᱠᱚ ᱥᱟᱢᱤᱞ ᱢᱮᱱᱟᱜ ᱠᱚᱣᱟ᱾ उसमें आप और हम भी शामिल हैं। ᱟᱨ ᱚᱱᱟ ᱨᱮ ᱟᱯᱮ ᱟᱨ ᱤᱧ ᱦᱚᱸ ᱢᱤᱱᱟᱹᱧᱟ᱾ हम सब जनता मिलके, ᱟᱨ ᱟᱵᱚ ᱥᱟᱱᱟᱢ ᱦᱚᱲ ᱠᱚ ᱢᱮᱥᱟ ᱠᱟᱛᱮ, हम लोगों ने डिमांड किया ᱟᱵᱚ ᱠᱚᱵᱚ ᱫᱟᱹᱵᱤ ᱠᱮᱜᱼᱟ कि यीशु को क्रूस में दिया जाए। ᱡᱮ ᱡᱤᱥᱩ ᱫᱚ ᱠᱨᱩᱥ ᱨᱮ ᱮᱢᱚᱜ ᱢᱟᱭ᱾ वो हमारा अनजानी से हुआ है। ᱟᱨ ᱚᱱᱟ ᱫᱚ ᱟᱵᱚᱣᱟᱜ ᱵᱟᱝ ᱵᱟᱲᱟᱭ ᱛᱮ ᱦᱩᱭ ᱟᱠᱟᱱᱟ᱾ हम लोग नहीं जानते थे ᱟᱵᱚ ᱫᱚ ᱵᱟᱵᱚᱱ ᱵᱟᱲᱟᱭ ᱟᱠᱟᱫ ᱛᱟᱦᱮᱸ ᱠᱟᱱᱟ हम क्या बोल रहे हैं। ᱟᱵᱚ ᱪᱮᱫ ᱵᱚᱱ ᱨᱚᱲ ᱮᱫᱟ᱾ इसीलिए यीशु क्रूस के ऊपर से कहा था, ᱟᱨ ᱚᱱᱟ ᱤᱭᱟᱹᱛᱮ ᱡᱤᱥᱩ ᱫᱚ ᱠᱨᱩᱥ ᱪᱮᱛᱟᱱ ᱠᱷᱚᱱ ᱢᱮᱱ ᱠᱮᱜᱼᱟ, ये लोग क्या कर रहे हैं, ᱱᱩᱠᱩ ᱪᱮᱫ ᱠᱚ ᱪᱤᱠᱟᱹᱭᱮᱫᱟ, इनको पता नहीं है। ᱱᱩᱠᱩ ᱫᱚ ᱵᱟᱠᱚ ᱵᱟᱲᱟᱭᱟ᱾ हालेलुया। ᱦᱟᱞᱮᱞᱩᱭᱟ᱾ हम नहीं जानते थे ᱟᱵᱚ ᱫᱚ ᱵᱟᱵᱚᱱ ᱵᱟᱲᱟᱭ ᱟᱠᱟᱫ हम लोग क्या कर रहे हैं। ᱟᱵᱚ ᱪᱮᱫ ᱵᱚᱱ ᱪᱤᱠᱟᱹᱭᱮᱫᱟ᱾ हम लोग क्या बोल रहे हैं। ᱟᱵᱚ ᱪᱮᱫ ᱵᱚᱱ ᱨᱚᱲ ᱮᱫᱟ᱾ हम लोग यीशु का मृत्यु को डिमांड किया। ᱟᱵᱚ ᱫᱚ ᱡᱤᱥᱩᱣᱟᱜ ᱜᱩᱡᱩᱜ ᱵᱚᱱ ᱫᱟᱹᱵᱤ ᱠᱮᱜᱼᱟ᱾ हम लोगों ने उसको क्रूस में चढ़ाया जाए, ये बात को हमने डिमांड किया। ᱟᱨ ᱩᱱᱤ ᱡᱮ ᱠᱨᱩᱥ ᱨᱮ ᱟᱠᱟᱜ ᱢᱟᱭ, ᱚᱱᱟ ᱟᱵᱚ ᱫᱚ ᱵᱚᱱ ᱫᱟᱹᱵᱤ ᱠᱮᱜᱼᱟ᱾ हम लोगों ने डिमांड किया। ᱟᱵᱚ ᱜᱮᱵᱚᱱ ᱫᱟᱹᱵᱤ ᱠᱮᱜᱼᱟ᱾ अनजानी से ᱵᱟᱝ ᱵᱟᱲᱟᱭ ᱛᱮ हम लोग सच को डिमांड किया। ᱟᱵᱚ ᱫᱚ ᱥᱟᱹᱨᱤᱭᱟᱜ ᱵᱚᱱ ᱫᱟᱹᱵᱤ ᱠᱮᱜᱼᱟ᱾ अनजानी से ᱟᱨ ᱵᱟᱝ ᱵᱟᱲᱟᱭ ᱛᱮ हम लोग सच को डिमांड किया। ᱟᱵᱚ ᱫᱚ ᱥᱟᱹᱨᱤᱭᱟᱜ ᱵᱚᱱ ᱫᱟᱹᱵᱤ ᱠᱮᱜᱼᱟ᱾ वो सच क्या है? ᱚᱱᱟ ᱥᱟᱹᱨᱤᱭᱟᱜ ᱫᱚ ᱪᱮᱫ ᱠᱟᱱᱟ? क्योंकि पाप में हम लोग हैं। ᱪᱮᱫᱟᱜ ᱡᱮ ᱠᱟᱹᱭ ᱨᱮᱫᱚ ᱟᱵᱚ ᱢᱮᱱᱟᱜ ᱵᱚᱱᱟ᱾ क्योंकि श्राप में हम लोग हैं। ᱪᱮᱫᱟᱜ ᱡᱮ ᱥᱨᱟᱯ ᱨᱮᱫᱚ ᱟᱵᱚ ᱢᱮᱱᱟᱜ ᱵᱚᱱᱟ᱾ वो क्रूस का मृत्यु हमारा है। ᱟᱨ ᱚᱱᱟ ᱠᱨᱩᱥ ᱜᱩᱡᱩᱜ ᱫᱚ ᱟᱵᱚᱣᱟᱜ ᱛᱟᱦᱮᱸ ᱠᱟᱱᱟ᱾ वो हमारा था। ᱟᱨ ᱚᱱᱟ ᱫᱚ ᱟᱵᱚᱣᱟᱜ ᱛᱟᱦᱮᱸ ᱠᱟᱱᱟ᱾ वहां पर हमें बलिदान होना था। ᱟᱨ ᱚᱱᱟ ᱴᱷᱟᱶ ᱨᱮ ᱟᱵᱚ ᱜᱮ ᱫᱟᱲᱮ ᱨᱮᱱᱟᱜ ᱛᱟᱦᱮᱸ ᱠᱟᱱᱟ᱾ इसीलिए हम लोग मरना नहीं चाहा। ᱟᱵᱚ ᱫᱚ ᱵᱟᱝ ᱜᱚᱡᱚᱜ ᱥᱟᱱᱟ ᱞᱮᱫ ᱵᱚᱱᱟ᱾ इसलिए हम लोगों ने डिमांड किया ᱚᱱᱟᱛᱮ ᱟᱵᱚ ᱵᱚᱱ ᱫᱟᱹᱵᱤ ᱠᱮᱜᱼᱟ कि हमारे जगह पर, ᱡᱮ ᱟᱵᱚᱣᱟᱜ ᱴᱷᱟᱶ ᱨᱮ, हमारे बदले पर ᱟᱵᱚᱣᱟᱜ ᱵᱚᱫᱚᱞ ᱛᱮ यीशु को क्रूस पे दिया जाए। ᱟᱨ ᱡᱤᱥᱩ ᱠᱨᱩᱥ ᱨᱮ ᱟᱞᱟᱭᱚᱜ ᱢᱟᱭ᱾ हम लोग चिल्ला रहे थे। ᱟᱵᱚ ᱫᱚᱵᱚᱱ ᱠᱤᱠᱤᱭᱟᱹᱣᱮᱫ ᱛᱟᱦᱮᱸ ᱠᱟᱱᱟ᱾ लेकिन नमूना के लिए बरअब्बा वहां पर मौजूद था। ᱟᱨ ᱢᱮᱱᱠᱷᱟᱱ ᱱᱚᱢᱩᱱᱟ ᱞᱟᱹᱜᱤᱫ ᱛᱮ ᱵᱟᱨᱟᱵᱵᱟ ᱚᱸᱰᱮ ᱫᱚ ᱛᱟᱦᱮᱸ ᱠᱟᱱᱟ᱾ एक दोषी, ᱢᱤᱫᱴᱟᱝ ᱫᱩᱥᱤ, एक पापी, ᱢᱤᱫᱴᱟᱝ ᱠᱟᱹᱭ ᱦᱚᱲ, एक खूनी, ᱢᱤᱫᱴᱟᱝ ᱠᱷᱩᱱᱤ, ᱰᱟᱠᱩ, ᱢᱤᱫᱴᱟᱝ ᱰᱟᱹᱠᱩ᱾ मतलब हर तरफ से दोषी, ᱢᱮᱱᱫᱚ ᱡᱚᱛᱚ ᱥᱮᱱ ᱛᱮ ᱩᱱᱤ ᱫᱚ ᱫᱩᱥᱤ᱾ हर तरफ से पापी, ᱟᱨ ᱡᱚᱛᱚ ᱥᱮᱱ ᱛᱮ ᱠᱟᱹᱭ ᱦᱚᱲ᱾ वो वहां पर मौजूद था। ᱚᱱᱟ ᱴᱷᱟᱶ ᱨᱮ ᱩᱱᱤ ᱩᱯᱚᱥᱛᱷᱤᱛ ᱮ ᱛᱟᱦᱮᱸ ᱠᱟᱱᱟ᱾ जिसका नाम था बरअब्बा। ᱟᱨ ᱡᱟᱦᱟᱸᱭᱟᱜ ᱧᱩᱛᱩᱢ ᱫᱚ ᱛᱟᱦᱮᱸ ᱠᱟᱱᱟ ᱵᱟᱨᱟᱵᱵᱟ᱾ वो नमूना था। ᱟᱨ ᱩᱱᱤ ᱫᱚ ᱱᱚᱢᱩᱱᱟᱭ ᱛᱟᱦᱮᱸ ᱠᱟᱱᱟ᱾ सारे पापियों के लिए। ᱟᱨ ᱡᱚᱛᱚ ᱠᱟᱹᱭ ᱦᱚᱲ ᱠᱚ ᱞᱟᱹᱜᱤᱫ ᱛᱮ᱾ आप पापी हैं? ᱟᱯᱮ ᱠᱟᱹᱭ ᱦᱚᱲ ᱠᱟᱱᱟ ᱯᱮ? कौन मानता है कि हम पापी हैं? ᱟᱨ ᱚᱠᱚᱭ ᱢᱟᱱᱟᱣᱮᱫ ᱠᱟᱱᱟ ᱤᱧ ᱫᱩᱧ ᱠᱟᱹᱭ ᱦᱚᱲ ᱠᱟᱱᱟ ᱢᱮᱱᱛᱮ? कौन मानता है? ᱚᱠᱚᱭᱮᱢ ᱥᱤᱠᱟᱹᱨ ᱮᱫᱟ? क्या नहीं मानते आप लोग? ᱟᱨ ᱪᱮᱫ ᱟᱯᱮ ᱫᱚ ᱵᱟᱯᱮ ᱥᱤᱠᱟᱹᱨ ᱮᱫᱟ? हमारा जन्म कहाँ हुआ? ᱟᱵᱚᱣᱟᱜ ᱡᱟᱱᱟᱢ ᱚᱠᱟᱨᱮ ᱦᱩᱭ ᱟᱠᱟᱱᱟ? हमारा जन्म पाप में हुआ। ᱟᱵᱚᱣᱟᱜ ᱡᱟᱱᱟᱢ ᱫᱚ ᱠᱟᱹᱭ ᱨᱮ ᱦᱩᱭ ᱟᱠᱟᱱᱟ᱾ हम लोग पापी ही थे। ᱟᱵᱚ ᱫᱚ ᱠᱟᱹᱭ ᱦᱚᱲ ᱜᱮᱵᱚ ᱛᱟᱦᱮᱸ ᱠᱟᱱᱟ᱾ तो हमारे जगह पर, ᱛᱚ ᱟᱵᱚᱣᱟᱜ ᱴᱷᱟᱶ ᱨᱮ, हमारा रिप्रेजेंटेटिव होके, ᱟᱨ ᱟᱵᱚᱣᱟᱜ ᱯᱨᱚᱛᱤᱱᱤᱫᱷᱤᱛᱛᱚ ᱠᱟᱛᱮ, वो बरअब्बा वहां खड़ा हुआ। ᱟᱨ ᱩᱱᱤ ᱵᱟᱨᱟᱵᱵᱟᱭ ᱛᱤᱸᱜᱩᱭᱮᱱᱟ᱾ वो हमारा प्रतिनिधित्व कर रहा था। ᱟᱨ ᱩᱱᱤ ᱟᱵᱚᱣᱟᱜ ᱮ ᱯᱨᱚᱛᱤᱱᱤᱫᱷᱤᱛᱛᱚ ᱮᱫᱟ᱾ वो जनता ᱟᱨ ᱩᱱᱠᱩ ᱜᱟᱫᱮᱞ ᱦᱚᱲ हमारा प्रतिनिधित्व कर रहा था। ᱟᱨ ᱩᱱᱠᱩ ᱟᱵᱚᱣᱟᱜ ᱠᱚ ᱯᱨᱚᱛᱤᱱᱤᱫᱷᱤᱛᱛᱚ ᱮᱫ ᱛᱟᱦᱮᱸ ᱠᱟᱱᱟ᱾ और कह रहा था, ᱟᱨ ᱠᱚ ᱢᱮᱱᱮᱫ ᱛᱟᱦᱮᱸ ᱠᱟᱱᱟ, इस पापी को छोड़ दिया जाए। ᱟᱨ ᱱᱩᱭ ᱠᱟᱹᱭ ᱦᱚᱲ ᱫᱚᱭ ᱟᱲᱟᱜ ᱦᱚᱪᱚᱜ ᱢᱟ᱾ इस पापी को मुक्त कर दिया जाए। ᱟᱨ ᱱᱩᱭ ᱠᱟᱹᱭ ᱦᱚᱲ ᱫᱚᱭ ᱟᱲᱟᱜ ᱦᱚᱪᱚᱜ ᱢᱟ᱾ इस पापी को मुक्ति दिया जाए। ᱟᱨ ᱱᱩᱭ ᱦᱚᱲ ᱫᱚ ᱢᱩᱠᱛᱤ ᱦᱚᱪᱚᱜ ᱢᱟ᱾ लेकिन ये जो धर्मी है, ᱢᱮᱱᱠᱷᱟᱱ ᱱᱩᱭ ᱫᱷᱟᱨᱢᱤᱠ ᱡᱟᱦᱟᱸᱭ ᱠᱟᱱᱟᱭ, ये जो यीशु मसीह है, ᱱᱩᱭ ᱡᱟᱦᱟᱸᱭ ᱡᱤᱥᱩ ᱢᱟᱹᱥᱤ ᱠᱟᱱᱟᱭ, ये जो परमेश्वर का पुत्र है, ᱤᱥᱚᱨ ᱨᱮᱱ ᱦᱚᱯᱚᱱ ᱠᱟᱱᱟᱭ, इसको इसके बदले में बलिदान किया जाए। ᱟᱨ ᱩᱱᱤ ᱵᱚᱫᱚᱞ ᱛᱮ ᱱᱩᱭᱮ ᱫᱟᱲᱮ ᱦᱚᱪᱚᱜ ᱢᱟ᱾ ये हमारा लिए रिप्रेजेंटेटिव का काम कर रहा था। ᱟᱨ ᱱᱩᱜᱼᱩ ᱱᱩᱠᱩ ᱜᱟᱫᱮᱞ ᱦᱚᱲ ᱜᱮ ᱟᱵᱚ ᱞᱟᱹᱜᱤᱫ ᱛᱮ ᱩᱱᱠᱩ ᱫᱚᱠᱚ ᱯᱨᱚᱛᱤᱱᱤᱫᱷᱤᱛᱛᱚ ᱛᱟᱦᱮᱸ ᱠᱟᱱᱟ᱾ बरअब्बा दुनिया का सारे पापियों को रिप्रेजेंट कर रहा था। ᱟᱨ ᱵᱟᱨᱟᱵᱵᱟ ᱫᱚ ᱜᱚᱴᱟ ᱫᱷᱟᱹᱨᱛᱤ ᱨᱮᱱ ᱦᱚᱲ ᱠᱚᱣᱟᱜ ᱠᱟᱹᱭ ᱮ ᱯᱨᱚᱛᱤᱱᱤᱫᱷᱤᱛᱛᱚ ᱮᱫ ᱛᱟᱦᱮᱸ ᱠᱟᱱᱟ᱾ और ये सारे जनता भी दुनिया का सारे लोगों का वो प्रतिनिधित्व कर रहा था। ᱟᱨ ᱱᱩᱠᱩ ᱜᱟᱫᱮᱞ ᱦᱚᱲ ᱠᱚᱦᱚᱸ ᱜᱚᱴᱟ ᱫᱷᱟᱹᱨᱛᱤ ᱨᱮᱱ ᱦᱚᱲ ᱠᱚᱣᱟᱜ ᱠᱚ ᱯᱨᱚᱛᱤᱱᱤᱫᱷᱤᱛᱛᱚ ᱮᱫ ᱛᱟᱦᱮᱸ ᱠᱟᱱᱟ᱾ सब हमने मिलके डिमांड किया। ᱟᱨ ᱡᱚᱛᱚ ᱦᱚᱲ ᱟᱵᱚ ᱢᱮᱥᱟ ᱠᱟᱛᱮ ᱚᱱᱟ ᱵᱚ ᱫᱟᱹᱵᱤ ᱠᱮᱜᱼᱟ᱾ कि यीशु को क्रूस में दिया जाए। ᱡᱮ ᱡᱤᱥᱩ ᱫᱚ ᱠᱨᱩᱥ ᱨᱮ ᱮᱢ ᱦᱚᱪᱚᱜ ᱢᱟᱭ᱾ एक धर्मी को क्रूस में दिया जाए। ᱢᱤᱫᱴᱟᱝ ᱫᱷᱟᱨᱢᱤᱠ ᱦᱚᱲ ᱠᱨᱩᱥ ᱨᱮ ᱮᱢ ᱦᱚᱪᱚᱜ ᱢᱟᱭ᱾ परमेश्वर का पुत्र को क्रूस में दिया जाए। ᱟᱨ ᱤᱥᱚᱨ ᱨᱮᱱ ᱦᱚᱯᱚᱱ ᱠᱨᱩᱥ ᱨᱮ ᱮᱢ ᱦᱚᱪᱚᱜ ᱢᱟᱭ᱾ और पापी को छोड़ दिया जाए। ᱟᱨ ᱠᱟᱹᱭ ᱦᱚᱲ ᱫᱚᱭ ᱟᱲᱟᱜ ᱜᱤᱰᱤᱜ ᱢᱟ᱾ प्यारो, ᱫᱩᱞᱟᱹᱲᱤᱭᱟᱹ ᱠᱚ, उस बात को ᱟᱨ ᱚᱱᱟ ᱠᱟᱛᱷᱟ परमेश्वर ने ग्रांट किया। ᱟᱨ ᱤᱥᱚᱨ ᱚᱱᱟ ᱫᱚᱭ ᱜᱨᱟᱱᱴᱮᱰ ᱠᱮᱫᱟ᱾ उसके अनुसार ᱟᱨ ᱚᱱᱟ ᱞᱮᱠᱟᱛᱮ पिलातुस को चलाया। ᱟᱨ ᱯᱤᱞᱟᱛᱩᱥ ᱮ ᱟᱹᱭᱩᱨ ᱠᱮᱫᱮᱭᱟ᱾ और इसीलिए पिलातुस ᱟᱨ ᱚᱱᱟᱛᱮ ᱯᱤᱞᱟᱛ ᱫᱚ यीशु मसीह को क्रूस में बलिदान होने के लिए छोड़ दिया। ᱟᱨ ᱡᱤᱥᱩ ᱢᱟᱹᱥᱤ ᱫᱚ ᱠᱨᱩᱥ ᱨᱮ ᱫᱟᱬᱮ ᱞᱟᱹᱜᱤᱫ ᱛᱮ ᱟᱲᱟᱜ ᱠᱮᱫᱮᱭᱟ᱾ और अपना हाथ धो लिया। ᱟᱨ ᱟᱡᱟᱜ ᱛᱤ ᱫᱚᱭ ᱥᱟᱯᱷᱟ ᱠᱮᱫ ᱛᱟᱭᱟ᱾ मतलब पिलातुस ने ये प्रमाण किया ᱢᱮᱱᱫᱚ ᱯᱤᱞᱟᱛᱩᱥ ᱫᱚ ᱱᱚᱣᱟᱭ ᱯᱨᱚᱢᱟᱱ ᱠᱮᱫᱟ कि यीशु मसीह का क्रूस का बलिदान ᱡᱮ ᱡᱤᱥᱩ ᱢᱟᱹᱥᱤᱭᱟᱜ ᱠᱨᱩᱥ ᱨᱮᱭᱟᱜ ᱫᱟᱬᱮ ᱫᱚ मेरे द्वारा नहीं हो रहा है। ᱤᱧ ᱦᱚᱛᱮ ᱛᱮᱫᱚ ᱵᱟᱝ ᱦᱩᱭᱩᱜ ᱠᱟᱱᱟ᱾ ये कोई इंसान के द्वारा नहीं हो रहा। ᱱᱚᱣᱟ ᱫᱚ ᱚᱠᱚᱭ ᱢᱟᱹᱱᱢᱤ ᱦᱚᱛᱮ ᱛᱮᱫᱚ ᱵᱟᱝ ᱦᱩᱭᱩᱜ ᱠᱟᱱᱟ᱾ बल्कि ये पापी पापियों का डिमांड है। ᱢᱮᱱᱠᱷᱟᱱ ᱱᱚᱣᱟ ᱫᱚ ᱠᱟᱹᱭ ᱦᱚᱲ ᱠᱚᱣᱟᱜ ᱫᱟᱹᱵᱤ ᱠᱟᱱᱟ᱾ सारे जनता का डिमांड है। ᱟᱨ ᱡᱚᱛᱚ ᱦᱚᱲ ᱠᱚᱣᱟᱜ ᱫᱟᱹᱵᱤ ᱠᱟᱱᱟ᱾ ये उस पापियों का प्रतिनिधित्व कर रहा है। ᱟᱨ ᱩᱱᱤ ᱫᱚ ᱱᱩᱭ ᱠᱟᱹᱭ ᱦᱚᱲ ᱠᱚᱣᱟᱜ ᱮ ᱯᱨᱚᱛᱤᱱᱤᱫᱷᱤᱛᱛᱚ ᱮᱫᱟ᱾ वो मुक्ति देने का कारण है। ᱟᱨ ᱩᱱᱤ ᱫᱚ ᱪᱷᱟᱲᱟᱣ ᱠᱟᱭ ᱨᱮᱱᱟᱜ ᱠᱟᱨᱚᱱ ᱠᱟᱱᱟ᱾ एक पापी को मुक्ति देने के लिए ᱟᱨ ᱢᱤᱫᱴᱟᱝ ᱠᱟᱹᱭ ᱦᱚᱲ ᱟᱲᱟᱜ ᱠᱟᱭ ᱨᱮᱱᱟᱜ इसको बलिदान किया जा रहा है। ᱟᱨ ᱱᱩᱭ ᱮ ᱫᱟᱲᱮ ᱦᱚᱪᱚᱜ ᱠᱟᱱᱟ᱾ ये मेरी इच्छा से नहीं हो रहा है। ᱟᱨ ᱱᱚᱣᱟ ᱫᱚ ᱤᱧᱟᱹᱜ ᱥᱟᱱᱟ ᱛᱮᱫᱚ ᱵᱟᱝ ᱦᱩᱭᱩᱜ ᱠᱟᱱᱟ᱾ इसीलिए पिलातुस हाथ धो लिया था। ᱟᱨ ᱚᱱᱟᱛᱮ ᱯᱤᱞᱟᱛ ᱫᱚ ᱟᱡᱟᱜ ᱛᱤ ᱟᱹᱨᱩᱵ ᱠᱮᱜᱼᱟᱭ᱾ अपने आप को निर्दोष दिखाया। ᱟᱡ ᱟᱡᱛᱮ ᱱᱤᱨᱫᱳᱥ ᱮ ᱥᱚᱫᱚᱨ ᱮᱱᱟ᱾ और यही सच्चाई है। ᱟᱨ ᱱᱚᱣᱟ ᱜᱮ ᱥᱟᱹᱨᱤᱭᱟᱜ ᱠᱟᱱᱟ᱾ उस दिन ये घटना हुआ था। ᱟᱨ ᱤᱱ ᱦᱤᱞᱳᱜ ᱱᱚᱣᱟ ᱜᱷᱚᱴᱚᱱᱟ ᱦᱩᱭ ᱞᱮᱱᱟ᱾ इस कारण ᱚᱱᱟ ᱤᱭᱟᱹᱛᱮ हम जैसा पापियों को छोड़ दिया गया। ᱟᱨ ᱟᱵᱚ ᱞᱮᱠᱟᱱ ᱠᱟᱹᱭ ᱦᱚᱲ ᱠᱚᱫᱚ ᱵᱚᱱ ᱟᱲᱟᱜ ᱜᱤᱰᱤ ᱦᱚᱪᱚᱭᱮᱱᱟ᱾ इस कारण ᱚᱱᱟ ᱤᱭᱟᱹᱛᱮ आपको हमको मुक्ति दिया गया। ᱟᱨ ᱟᱯᱮ ᱟᱨ ᱟᱵᱚ ᱫᱚ ᱢᱩᱠᱛᱤ ᱵᱚᱱ ᱧᱟᱢ ᱠᱮᱫᱟ᱾ हमको उस श्राप से, ᱟᱵᱚ ᱫᱚ ᱚᱱᱟ ᱥᱨᱟᱯ ᱠᱷᱚᱱ, हमें वो दंड से, ᱟᱨ ᱚᱱᱟ ᱫᱚᱱᱰᱚ ᱠᱷᱚᱱ, हमारा वो बलिदान से, ᱟᱨ ᱚᱱᱟ ᱫᱟᱲᱮ ᱠᱷᱚᱱ, हमारा वो सजा से, ᱟᱨ ᱟᱵᱚ ᱚᱱᱟ ᱥᱟᱹᱡᱟᱹᱭ ᱠᱷᱚᱱ, हमको बिल्कुल मुक्त कर दिया। ᱟᱨ ᱟᱵᱚ ᱫᱚ ᱯᱩᱨᱟᱹᱯᱩᱨᱤ ᱵᱚᱱ ᱟᱲᱟᱜ ᱜᱤᱰᱤ ᱦᱚᱪᱚᱭᱮᱱᱟ᱾ इस कारण आज हम मुक्त हैं। ᱟᱨ ᱚᱱᱟ ᱠᱷᱟᱹᱛᱤᱨ ᱛᱮ ᱛᱮᱦᱮᱧ ᱟᱵᱚ ᱫᱚ ᱯᱩᱨᱟᱹ ᱥᱟᱹᱫᱷᱤᱱ ᱟᱠᱟᱱᱟ ᱵᱚᱱ᱾ हम लोग पापी होने के बावजूद, ᱟᱨ ᱟᱵᱚ ᱫᱚ ᱠᱟᱹᱭ ᱦᱚᱲ ᱦᱩᱭᱮᱱ ᱛᱩᱞᱩᱡ ᱦᱚᱸ, हम लोग पापी होने के बावजूद, ᱟᱨ ᱟᱵᱚ ᱫᱚ ᱠᱟᱹᱭ ᱦᱚᱲ ᱦᱩᱭᱮᱱ ᱛᱩᱞᱩᱡ ᱦᱚᱸ, हमें छोड़ दिया गया। ᱟᱨ ᱟᱵᱚ ᱫᱚᱵᱚᱱ ᱟᱲᱟᱜ ᱦᱚᱪᱚ ᱟᱠᱟᱱᱟ᱾ क्योंकि यीशु मसीह धर्मी व्यक्ति, परमेश्वर का पुत्र, उस जगह पर बलिदान हुआ। ᱪᱮᱫᱟᱜ ᱥᱮ ᱡᱤᱥᱩ ᱢᱟᱹᱥᱤ ᱩᱱᱤ ᱫᱷᱟᱨᱢᱤᱠ ᱦᱚᱲ ᱚᱱᱟ ᱴᱷᱟᱶ ᱨᱮ ᱫᱟᱲᱮ ᱟᱠᱟᱱᱟᱭ᱾ ᱦᱟᱞᱮᱞᱩᱭᱟ᱾ हालेलुया। ᱦᱟᱞᱮᱞᱩᱭᱟ᱾ ये कोई ट्रेडिशन का बात नहीं है। ᱟᱨ ᱱᱚᱣᱟ ᱫᱚ ᱠᱳᱱᱳ ᱴᱨᱟᱰᱤᱥᱚᱱ ᱥᱮ ᱱᱤᱭᱚᱢ ᱠᱟᱹᱱᱩᱱ ᱨᱮᱭᱟᱜ ᱠᱟᱛᱷᱟ ᱵᱟᱝ ᱠᱟᱱᱟ᱾ ये सच्चाई है। ᱱᱚᱣᱟ ᱫᱚ ᱥᱟᱹᱨᱤᱭᱟᱜ ᱠᱟᱱᱟ᱾ ये सच्चाई को जानोगे, ᱱᱚᱣᱟ ᱥᱟᱹᱨᱤᱭᱟᱜ ᱯᱮ ᱵᱟᱲᱟᱭᱟ, तब तुम स्वतंत्र बनोगे। ᱛᱟᱦᱞᱮ ᱟᱯᱮ ᱯᱮ ᱥᱟᱹᱫᱷᱤᱱᱚᱜᱼᱟ᱾ मैं जिस दिन ये सच्चाई जान लिया, ᱟᱨ ᱡᱟᱦᱟᱸ ᱦᱤᱞᱳᱜ ᱤᱧ ᱫᱚ ᱱᱚᱣᱟ ᱥᱟᱹᱨᱤᱭᱟᱜ ᱤᱧ ᱵᱟᱰᱟᱭ ᱠᱮᱫᱟ, उस दिन मैं अपने आप को स्वतंत्र पाया। ᱟᱨ ᱤᱱ ᱦᱤᱞᱳᱜ ᱤᱧ ᱫᱚ ᱥᱟᱹᱫᱷᱤᱱ ᱤᱧ ᱧᱟᱢ ᱮᱱᱟ᱾ मैं तो पापी था। ᱤᱧ ᱢᱟ ᱠᱟᱹᱭ ᱦᱚᱲᱤᱧ ᱛᱟᱦᱮᱸ ᱠᱟᱱ᱾ मैं तो दंड पाने के योग्य था। ᱤᱧ ᱢᱟ ᱥᱟᱹᱡᱟᱹᱭ ᱧᱟᱢ ᱨᱮᱱ ᱞᱮᱠᱤᱧ ᱛᱟᱦᱮᱸ ᱠᱟᱱ᱾ मैं क्रूस में बलिदान होने का लायक तो मैं था। ᱟᱨ ᱤᱧ ᱢᱟ ᱠᱨᱩᱥ ᱨᱮ ᱫᱟᱲᱮ ᱞᱮᱠᱤᱧ ᱛᱟᱦᱮᱸ ᱠᱟᱱ᱾ लेकिन यीशु बलिदान हुआ। ᱢᱮᱱᱠᱷᱟᱱ ᱡᱤᱥᱩᱭ ᱫᱟᱲᱮᱭᱮᱱᱟ᱾ मुझे छोड़ दिया गया। ᱤᱧ ᱫᱩᱧ ᱟᱲᱟᱜ ᱜᱤᱰᱤ ᱦᱚᱪᱚᱭᱮᱱᱟ᱾ धर्मी को बलिदान किया गया। ᱟᱨ ᱫᱷᱟᱨᱢᱤᱠ ᱫᱚᱭ ᱫᱟᱲᱮ ᱦᱚᱪᱚᱭᱮᱱᱟ᱾ एक पापी के जगह पर ᱟᱨ ᱢᱤᱫᱴᱟᱝ ᱠᱟᱹᱭ ᱦᱚᱲ ᱴᱷᱟᱶ ᱨᱮ एक धर्मी को बलिदान किया गया। ᱢᱤᱫᱴᱟᱝ ᱫᱷᱟᱨᱢᱤᱠ ᱮ ᱫᱟᱲᱮ ᱦᱚᱪᱚᱭᱮᱱᱟ᱾ एक मनुष्य के जगह पर ᱟᱨ ᱢᱤᱫᱴᱤᱡ ᱢᱟᱹᱱᱢᱤ ᱴᱷᱟᱶ ᱨᱮ परमेश्वर का पुत्र को बलिदान किया गया। ᱟᱨ ᱤᱥᱥᱚᱨ ᱨᱮᱱ ᱦᱚᱯᱚᱱᱮ ᱫᱟᱲᱮ ᱦᱚᱪᱚᱭᱮᱱᱟ᱾ और उसके बदले में ᱟᱨ ᱚᱱᱟ ᱵᱚᱫᱚᱞ ᱛᱮ धर्मी व्यक्ति के बलिदान हुआ। ᱟᱨ ᱩᱱᱤ ᱫᱷᱟᱨᱢᱤᱠ ᱦᱚᱲᱮ ᱫᱟᱲᱮᱭᱮᱱᱟ᱾ तब यह पापी छुटकारा पाया। ᱟᱨ ᱚᱱᱟ ᱛᱮᱜᱮ ᱱᱩᱭ ᱠᱟᱹᱭ ᱦᱚᱲ ᱫᱚ ᱪᱷᱟᱰᱟᱣᱮ ᱧᱟᱢ ᱠᱮᱫᱟ᱾ परमेश्वर का पुत्र बलिदान हुआ। ᱟᱨ ᱩᱱᱤ ᱤᱥᱚᱨ ᱦᱚᱯᱚᱱᱮ ᱫᱟᱲᱮᱭᱮᱱᱟ᱾ इस कारण ये मनुष्य उद्धार पाया। ᱟᱨ ᱚᱱᱟ ᱠᱷᱟᱹᱛᱤᱨ ᱛᱮᱜᱮ ᱱᱩᱭ ᱢᱟᱹᱱᱢᱤ ᱫᱚ ᱯᱟᱨᱟᱝᱜᱚᱛᱮ ᱧᱟᱢ ᱠᱮᱫᱟ᱾ क्या आप लोग मनुष्य नहीं है? ᱪᱮᱫ ᱟᱯᱮ ᱫᱚ ᱢᱟᱹᱱᱢᱤ ᱵᱟᱝ ᱠᱟᱱᱟ ᱯᱮ? क्या आप लोग मनुष्य नहीं है? ᱪᱮᱫ ᱟᱯᱮ ᱫᱚ ᱢᱟᱹᱱᱢᱤ ᱵᱟᱝ ᱠᱟᱱᱟ ᱯᱮ? क्या आप लोग पापी नहीं है? ᱪᱮᱫ ᱟᱯᱮ ᱫᱚ ᱠᱟᱹᱭ ᱦᱚᱲ ᱵᱟᱝ ᱠᱟᱱᱟ ᱯᱮ? जो लोग ट्रेडिशन से आया है, ᱟᱨ ᱡᱟᱦᱟᱸᱭ ᱠᱚ ᱟᱯᱮ ᱴᱨᱟᱰᱤᱥᱚᱱ ᱠᱷᱚᱱ ᱯᱮ ᱦᱮᱡ ᱟᱠᱟᱱᱟ, ट्रेडिशन कलीसिया से आया है, ᱡᱟᱦᱟᱸᱭ ᱠᱚ ᱴᱨᱟᱰᱤᱥᱚᱱ ᱪᱟᱨᱪ ᱠᱷᱚᱱ ᱯᱮ ᱦᱮᱡ ᱟᱠᱟᱱᱟ, मैं तुम लोगों से पूछता हूँ, ᱤᱧ ᱟᱯᱮ ᱠᱚᱧ ᱠᱩᱞᱤᱭᱮᱫ ᱯᱮᱭᱟ, क्या तुम लोग पापी नहीं है? ᱪᱮᱫ ᱟᱯᱮ ᱫᱚ ᱠᱟᱹᱭ ᱦᱚᱲ ᱫᱚᱯᱮ ᱵᱟᱝ ᱠᱟᱱᱟ? क्या तुम लोग मनुष्य नहीं है? ᱪᱮᱫ ᱟᱯᱮ ᱢᱟᱹᱱᱢᱤ ᱯᱮ ᱵᱟᱝ ᱠᱟᱱᱟ? आज तुमको छुटकारा दिया गया है। ᱛᱮᱦᱮᱧ ᱟᱯᱮ ᱯᱮ ᱪᱷᱟᱰᱟᱣ ᱦᱚᱪᱚ ᱟᱠᱟᱱᱟ᱾ आज तुमको मुक्ति दिया गया है। ᱛᱮᱦᱮᱧ ᱟᱯᱮ ᱢᱩᱠᱛᱤ ᱯᱮ ᱧᱟᱢ ᱟᱠᱟᱫᱟ᱾ क्यों जानते हो? ᱪᱮᱫᱟᱜ ᱯᱮ ᱵᱟᱰᱟᱭᱟ? क्योंकि तुम्हारे जगह पर, ᱪᱮᱫᱟᱜ ᱡᱮ ᱟᱯᱮᱭᱟᱜ ᱴᱷᱟᱶ ᱨᱮ, तुम जहाँ पापी है, ᱟᱢ ᱡᱟᱦᱟᱸᱴᱟᱜ ᱨᱮ ᱠᱟᱹᱭ ᱦᱚᱲ, तुम पापी है, ᱟᱢ ᱫᱚᱢ ᱠᱟᱹᱭ ᱦᱚᱲ, लेकिन तुम्हारे जगह पर ᱢᱮᱱᱠᱷᱟᱱ ᱟᱢᱟᱜ ᱴᱷᱟᱶ ᱨᱮ एक धर्मी व्यक्ति को बलिदान किया गया। ᱢᱤᱫᱴᱟᱝ ᱫᱷᱟᱨᱢᱤ ᱦᱚᱲ ᱠᱚ ᱫᱟᱲᱮ ᱦᱚᱪᱚ ᱟᱠᱟᱱᱟ᱾ तुम एक मनुष्य है। ᱟᱢ ᱫᱚ ᱢᱤᱫᱴᱟᱝ ᱦᱚᱲ ᱠᱟᱱᱟᱢ᱾ तुम्हारे जगह पर ᱟᱢᱟᱜ ᱴᱷᱟᱶ ᱨᱮ परमेश्वर का पुत्र बलिदान किया गया। ᱟᱨ ᱤᱥᱥᱚᱨ ᱨᱮᱱ ᱦᱚᱯᱚᱱᱮ ᱫᱟᱲᱮ ᱟᱠᱟᱱᱟ᱾ इसलिए तुमको छोड़ दिया गया। ᱚᱱᱟ ᱠᱷᱟᱹᱛᱤᱨ ᱟᱢᱮᱢ ᱟᱲᱟᱜ ᱦᱚᱪᱚ ᱟᱠᱟᱱᱟ᱾ इसलिए तुमको माफ कर दिया गया। ᱚᱱᱟᱛᱮ ᱟᱢᱮᱢ ᱤᱠᱟᱹ ᱦᱚᱪᱚ ᱟᱠᱟᱱᱟ᱾ इसलिए तुमको छुटकारा दे दिया गया। ᱚᱱᱟᱛᱮ ᱟᱢ ᱫᱚ ᱪᱷᱟᱰᱟᱣ ᱦᱚᱪᱚ ᱟᱠᱟᱱᱟ᱾ इसलिए तुमको छोड़ दिया गया। ᱚᱱᱟᱛᱮ ᱟᱢᱮᱢ ᱟᱲᱟᱜ ᱜᱤᱰᱤ ᱦᱚᱪᱚ ᱟᱠᱟᱱᱟ᱾ यीशु का वो प्रार्थना, ᱟᱨ ᱡᱤᱥᱩᱣᱟᱜ ᱚᱱᱟ ᱯᱨᱟᱨᱛᱷᱚᱱᱟ, इसको माफ कर दो। ᱱᱩᱭ ᱫᱚ ᱤᱠᱟᱹ ᱠᱟᱭ ᱢᱮ᱾ इसको माफ कर दिया जाए। ᱱᱩᱭ ᱫᱚ ᱤᱠᱟᱹ ᱠᱟᱭ ᱢᱮ᱾ क्योंकि ये मनुष्य है। ᱪᱮᱫᱟᱜ ᱥᱮ ᱱᱩᱭ ᱫᱚ ᱦᱚᱲ ᱠᱟᱱᱟ᱾ क्योंकि ये पापी है। ᱱᱩᱭ ᱫᱚ ᱠᱟᱹᱭ ᱦᱚᱲ ᱠᱟᱱᱟᱭ᱾ ये कुछ नहीं जानता है। ᱱᱩᱭ ᱫᱚ ᱪᱮᱫ ᱦᱚᱸ ᱵᱟᱭ ᱵᱟᱲᱟᱭᱟ᱾ इसे माफ कर दो। ᱱᱩᱭ ᱫᱚ ᱤᱠᱟᱹ ᱠᱟᱭ ᱢᱮ᱾ इसकी जगह पर ᱟᱨ ᱱᱩᱭᱟᱜ ᱴᱷᱟᱶ ᱨᱮ मैं धर्मी व्यक्ति ᱤᱧ ᱫᱷᱟᱨᱢᱤᱠ ᱦᱚᱲ बलिदान हो रहा हूँ। ᱤᱧᱤᱧ ᱫᱟᱲᱮᱭᱟᱜ ᱠᱟᱱᱟ᱾ ये मनुष्य के जगह पर ᱱᱩᱭ ᱢᱟᱹᱱᱢᱤ ᱴᱷᱟᱶ ᱨᱮ मैं परमेश्वर का पुत्र, ᱤᱧ ᱤᱥᱚᱨ ᱨᱮᱱ ᱦᱚᱯᱚᱱ, मैं बलिदान हो रहा हूँ। ᱤᱧᱤᱧ ᱫᱟᱲᱮᱭᱟᱜ ᱠᱟᱱᱟ᱾ इसको छोड़ दिया जाए। ᱱᱩᱭ ᱫᱚ ᱟᱲᱟᱜ ᱜᱤᱰᱤ ᱦᱚᱪᱚᱜ ᱢᱟ᱾ ᱦᱟᱞᱮᱞᱩᱭᱟ᱾ हालेलुया। ᱦᱟᱞᱮᱞᱩᱭᱟ᱾ मैं आपसे कहता हूँ, ᱤᱧ ᱟᱯᱮᱧ ᱢᱮᱛᱟ ᱯᱮ ᱠᱟᱱᱟ, कोई ट्रेडिशन कलीसिया आपको ये बात नहीं सिखा सकता। ᱚᱠᱚᱭ ᱴᱨᱟᱰᱤᱥᱚᱱ ᱪᱟᱨᱪ ᱜᱮ ᱟᱯᱮ ᱫᱚ ᱱᱚᱣᱟ ᱠᱟᱛᱷᱟ ᱵᱟᱠᱚ ᱪᱮᱫ ᱫᱟᱲᱮᱭᱟᱯᱮᱭᱟ᱾ ये बात वो ही सिखा सकता है ᱟᱨ ᱱᱚᱣᱟ ᱫᱚ ᱩᱱᱤ ᱜᱮ ᱪᱮᱫ ᱫᱟᱲᱮᱭᱟᱯᱮᱭᱟᱭ, जो अपने जीवन में उद्धार को अनुभव किया है, ᱡᱟᱦᱟᱸᱭ ᱫᱚ ᱟᱡᱟᱜ ᱡᱤᱵᱚᱱ ᱨᱮ ᱯᱟᱨᱟᱝᱜᱚᱛ ᱮ ᱚᱱᱩᱵᱷᱚᱵ ᱟᱠᱟᱫᱟ᱾ जो अपने जीवन में छुटकारा को अनुभव किया है। ᱟᱨ ᱩᱱᱤ ᱟᱡᱟᱜ ᱡᱤᱵᱚᱱ ᱨᱮ ᱩᱱᱤ ᱫᱚ ᱪᱷᱟᱰᱟᱣ ᱮ ᱚᱱᱩᱵᱷᱚᱵ ᱟᱠᱟᱫᱟ᱾ छुटकारा का इस सच्चाई को जो जानता है, ᱪᱷᱟᱰᱟᱣ ᱨᱮᱱᱟᱜ ᱡᱟᱦᱟᱸ ᱥᱟᱹᱨᱤᱭᱟᱜ ᱮ ᱵᱟᱰᱟᱭ ᱟᱠᱟᱫᱟ, वो आपको ये सच्चाई बता सकता है। ᱩᱱᱤ ᱜᱮ ᱱᱚᱣᱟ ᱥᱟᱹᱨᱤᱭᱟᱜ ᱫᱚᱭ ᱵᱟᱰᱟᱭ ᱦᱚᱪᱚ ᱫᱟᱲᱮᱭᱟᱯᱮᱭᱟ᱾ लेकिन जो लोग जिंदगी भर ᱫᱮᱞᱟ ᱵᱚᱱ ᱠᱚᱭᱟ, ᱫᱮᱞᱟ ᱵᱚᱱ ᱰᱚᱵᱚᱜᱟ, ᱫᱮᱞᱟ ᱵᱚᱱ ᱯᱨᱚᱵᱷᱩᱣᱟᱜ ᱵᱚᱱ ᱠᱚᱭᱟ, ᱫᱮᱞᱟ ᱵᱚᱱ ᱦᱟᱱᱮ ᱵᱚᱱ ᱱᱚᱣᱟᱭᱟ, ᱦᱟᱱᱟᱭᱟ, वो लोग कभी तुमको ये सच्चाई नहीं सिखा सकता। ᱟᱨ ᱛᱤᱥ ᱦᱚᱸ ᱩᱱᱠᱩ ᱫᱚ ᱱᱚᱜᱼᱚ ᱱᱚᱝᱠᱟᱱᱟᱜ ᱥᱟᱹᱨᱤᱭᱟᱜ ᱫᱚ ᱵᱟᱠᱚ ᱪᱮᱫ ᱦᱚᱪᱚ ᱫᱟᱲᱮᱭᱟᱯᱮᱭᱟ᱾ ᱦᱟᱞᱮᱞᱩᱭᱟ᱾ वो जानता ही नहीं है यीशु का बलिदान क्या है। ᱩᱱᱠᱩ ᱫᱚ ᱵᱟᱲᱟᱭ ᱜᱮ ᱵᱟᱠᱚ ᱵᱟᱲᱟᱭᱟ ᱡᱤᱥᱩᱣᱟᱜ ᱫᱟᱲᱮ ᱫᱚ ᱪᱮᱫ ᱠᱟᱱᱟ᱾ वो यीशु का नाम से खाली ᱯᱷᱚᱯᱚᱲ ᱫᱟᱞᱟᱞᱤ करता है। ᱩᱱᱠᱩ ᱫᱚ ᱠᱷᱟᱹᱞᱤ ᱡᱤᱥᱩ ᱧᱩᱛᱩᱢ ᱛᱮᱠᱚ ᱯᱷᱚᱯᱚᱲ ᱫᱟᱞᱟᱞᱤᱭᱟ᱾ वो अपना पेट चलाने के लिए करता है। ᱟᱠᱚᱣᱟᱜ ᱞᱟᱡ ᱟᱹᱥᱩᱞ ᱞᱟᱹᱜᱤᱫ ᱛᱮ᱾ अपना इज्जत पाने के लिए करता है। ᱟᱠᱚᱣᱟᱜ ᱢᱟᱹᱱ ᱧᱟᱢ ᱞᱟᱹᱜᱤᱫ ᱛᱮ᱾ एक लोटा पानी के लिए भूखा होता है वो लोग। ᱟᱨ ᱢᱤᱫ ᱞᱚᱴᱟ ᱫᱟᱜ ᱞᱟᱹᱜᱤᱫ ᱛᱮᱠᱚ ᱨᱮᱸᱜᱮᱡᱚᱜᱼᱟ᱾ भिखारी है वो लोग। ᱟᱨ ᱠᱚᱠᱚᱭ ᱠᱩᱡ ᱠᱟᱱᱟ ᱠᱚ᱾ एक लोटा पानी के लिए। ᱢᱤᱫ ᱞᱚᱴᱟ ᱫᱟᱜ ᱞᱟᱹᱜᱤᱫ ᱛᱮ᱾ क्यों जानते हो? ᱪᱮᱫᱟᱜ ᱯᱮ ᱵᱟᱲᱟᱭᱟ? क्योंकि यीशु का बलिदान का महत्व नहीं जानता वो लोग। ᱪᱮᱫᱟᱜ ᱡᱮ ᱡᱤᱥᱩᱣᱟᱜ ᱫᱟᱲᱮ ᱨᱮᱱᱟᱜ ᱜᱩᱨᱩᱛᱛᱚ ᱵᱟᱠᱚ ᱵᱟᱲᱟᱭᱟ᱾ यीशु का बलिदान का सच्चाई नहीं जानता। ᱟᱨ ᱡᱤᱥᱩᱣᱟᱜ ᱫᱟᱲᱮ ᱨᱮᱱᱟᱜ ᱥᱟᱹᱨᱤᱭᱟᱜ ᱵᱟᱠᱚ ᱵᱟᱲᱟᱭᱟ᱾ ये छुटकारे का महत्व नहीं जानता। ᱟᱨ ᱱᱚᱣᱟ ᱪᱷᱟᱰᱟᱣ ᱦᱚᱪᱚᱜ ᱨᱮᱱᱟᱜ ᱥᱟᱹᱨᱤᱭᱟᱜ ᱵᱟᱠᱚ ᱵᱟᱲᱟᱭᱟ᱾ और ये तो वही तुम लोग को बता सकता ᱟᱨ ᱱᱚᱣᱟ ᱫᱚ ᱩᱱᱤ ᱜᱮ ᱟᱯᱮ ᱞᱟᱹᱭ ᱫᱟᱲᱮᱭᱟᱯᱮᱭᱟᱭ᱾ जो छुटकारे का महत्व को जानता है। ᱟᱨ ᱡᱟᱦᱟᱸᱭ ᱚᱱᱟ ᱪᱷᱟᱰᱟᱣ ᱨᱮᱭᱟᱜ ᱜᱩᱨᱩᱛᱛᱚᱭ ᱵᱟᱲᱟᱭᱟ᱾ ᱦᱟᱞᱮᱞᱩᱭᱟ᱾ जो छुटकारे का महत्व को जानता है। ᱟᱨ ᱡᱟᱦᱟᱸᱭ ᱚᱱᱟ ᱪᱷᱟᱰᱟᱣ ᱨᱮᱭᱟᱜ ᱥᱟᱹᱨᱤᱭᱟᱜ ᱵᱟᱲᱟᱭᱟ᱾ जो यीशु का बलिदान का महत्व को जानता है। ᱟᱨ ᱡᱟᱦᱟᱸᱭ ᱫᱚ ᱡᱤᱥᱩᱣᱟᱜ ᱫᱟᱲᱮ ᱨᱮᱱᱟᱜ ᱜᱩᱨᱩᱛᱛᱚᱭ ᱵᱟᱲᱟᱭᱟ᱾ एक लोटा पानी क्यों, 1000 लीटर पानी के लिए भी भूखा नहीं होगा कभी। ᱟᱨ ᱢᱤᱫ ᱞᱚᱴᱟ ᱫᱟᱜ ᱫᱚ ᱪᱮᱫ, ᱩᱱᱤ ᱫᱚ 1000 ᱞᱤᱴᱟᱨ ᱫᱟᱜ ᱞᱟᱹᱜᱤᱫ ᱛᱮᱦᱚᱸ ᱵᱟᱭ ᱨᱮᱸᱜᱮᱡᱚᱜᱼᱟ᱾ ᱦᱟᱞᱮᱞᱩᱭᱟ᱾ एक पापी है हम लोग। ᱢᱤᱫᱴᱟᱝ ᱠᱟᱹᱭ ᱦᱚᱲ ᱠᱟᱱᱟ ᱵᱚᱱ ᱟᱵᱚ ᱫᱚ᱾ हमारे लिए वो सब कुछ था। ᱟᱨ ᱟᱵᱚ ᱞᱟᱹᱜᱤᱫ ᱛᱮᱜᱮ ᱚᱱᱟ ᱥᱟᱱᱟᱢᱟᱜ ᱫᱚ ᱛᱟᱦᱮᱸ ᱠᱟᱱᱟ᱾ क्रूस का बलिदान भी, ᱠᱨᱩᱥ ᱨᱮᱭᱟᱜ ᱫᱟᱲᱮ ᱦᱚᱸ, न्याय भी, ᱵᱤᱪᱟᱹᱨ ᱦᱚᱸ, वो चिल्लाना लोगों का, ᱟᱨ ᱚᱱᱮ ᱦᱚᱲ ᱠᱚᱣᱟᱜ ᱦᱩᱨᱤ ᱦᱚᱸ, हाँ, जो अन्याय करता है, ᱟᱨ ᱡᱟᱦᱟᱸᱭ ᱵᱤᱪᱟᱹᱨᱮᱫ ᱠᱟᱱᱟ, उसके लिए लोग न्याय चाहता है। ᱟᱨ ᱩᱱᱤ ᱞᱟᱹᱜᱤᱫ ᱛᱮ ᱩᱱᱤ ᱵᱤᱪᱟᱹᱨ ᱠᱚ ᱠᱷᱚᱡᱮᱫ ᱠᱟᱱᱟ᱾ हाँ, उसको न्याय चाहिए, न्याय चाहिए, हम लोग को न्याय चाहिए, न्याय चाहिए, ᱟᱨ ᱟᱞᱮ ᱫᱚ ᱱᱮᱭᱟᱭ ᱞᱮ ᱠᱷᱚᱡᱚᱜ ᱠᱟᱱᱟ, उसका शास्ति चाहिए, उसका शास्ति। ᱟᱨ ᱩᱱᱤ ᱫᱚ ᱥᱟᱹᱥᱛᱤ ᱧᱟᱢ ᱢᱟᱭ, ᱥᱟᱹᱥᱛᱤ ᱧᱟᱢ ᱢᱟᱭ᱾ लोग आंदोलन करते हैं। ᱟᱨ ᱦᱚᱲ ᱠᱚ ᱟᱱᱫᱳᱞᱚᱱᱟ, ᱢᱤᱪᱷᱤᱞᱟ ᱠᱚ᱾ ऐसा ही वो लोग आंदोलन किया। ᱟᱨ ᱱᱚᱝᱠᱟ ᱜᱮ ᱦᱚᱲ ᱠᱚ ᱟᱱᱫᱳᱞᱚᱱ ᱠᱮᱜᱼᱟ᱾ शास्ति चाहिए। ᱟᱨ ᱩᱱᱤ ᱫᱚ ᱥᱟᱡᱟᱭ ᱧᱟᱢ ᱫᱚᱨᱠᱟᱨ᱾ इसलिए उसको शास्ति दिया गया। ᱟᱨ ᱚᱱᱟᱛᱮ ᱩᱱᱤ ᱫᱚ ᱥᱟᱹᱥᱛᱤ ᱧᱟᱢ ᱮᱢᱟ ᱫᱮᱭᱟ ᱠᱚ᱾ उसके बदले में बरअब्बा को छोड़ दिया गया। ᱟᱨ ᱚᱱᱟ ᱞᱟᱹᱜᱤᱫ ᱛᱮ ᱵᱟᱨᱟᱵᱟ ᱫᱚᱭ ᱟᱲᱟᱜ ᱜᱤᱰᱤ ᱦᱚᱪᱚᱭᱮᱱᱟ᱾ एक पापी को छोड़ दिया। ᱟᱨ ᱢᱤᱫᱴᱟᱝ ᱠᱟᱹᱭ ᱦᱚᱲᱮ ᱟᱲᱟᱜ ᱜᱤᱰᱤ ᱦᱚᱪᱚᱭᱮᱱᱟ᱾ मतलब आपको और हमको छोड़ दिया। ᱢᱮᱱᱫᱚ ᱟᱯᱮ ᱠᱚ ᱟᱨ ᱤᱧ ᱵᱚᱱ ᱟᱲᱟᱜ ᱜᱤᱰᱤ ᱦᱚᱪᱚ ᱟᱠᱟᱱᱟ᱾ आमीन। हालेलुया। ᱦᱟᱞᱮᱞᱩᱭᱟ᱾ दूसरी बात, एक पापी का जगह क्या है? ᱢᱤᱫᱴᱟᱝ ᱠᱟᱹᱭ ᱦᱚᱲᱟᱜ ᱴᱷᱟᱶ ᱫᱚ ᱚᱠᱟᱨᱮ? कहाँ है? ᱚᱠᱟᱨᱮ? नरक में है। ᱱᱚᱨᱚᱠ ᱨᱮ᱾ नरक में है। ᱱᱚᱨᱚᱠ ᱨᱮᱜᱮ᱾ एक पापी का जगह नरक में है। ᱢᱤᱫᱴᱟᱝ ᱠᱟᱹᱭ ᱦᱚᱲᱟᱜ ᱴᱷᱟᱶ ᱫᱚ ᱠᱟᱱᱟ ᱱᱚᱨᱚᱠ᱾ उसको नरक जाना है। ᱟᱨ ᱩᱱᱤ ᱫᱚ ᱱᱚᱨᱚᱠ ᱪᱟᱞᱟᱜ ᱦᱩᱭᱩᱜ ᱛᱟᱭᱟ᱾ पाप का सजा भुगतना है। ᱟᱨ ᱠᱟᱹᱭ ᱨᱮᱭᱟᱜ ᱥᱟᱡᱟ ᱫᱚ ᱥᱟᱦᱟᱣ ᱦᱩᱭᱩᱜ ᱛᱟᱭᱟ᱾ अनंत काल तक भुगतना है। ᱡᱟᱭ ᱡᱩᱜᱽ ᱞᱟᱹᱜᱤᱫ ᱚᱱᱟ ᱫᱚ ᱥᱟᱦᱟᱣ ᱦᱩᱭᱩᱜ ᱛᱟᱭᱟ᱾ एक बार नरक गया, ᱢᱤᱫ ᱫᱷᱟᱣ ᱱᱚᱨᱚᱠ ᱮᱢ ᱥᱮᱱ ᱮᱱᱟ, तो अनंत काल तक वहीं पर रहना पड़ेगा। ᱟᱨ ᱛᱟᱦᱞᱮ ᱡᱟᱭ ᱡᱩᱜᱽ ᱫᱷᱟᱹᱵᱤᱡ ᱟᱢ ᱫᱚ ᱚᱸᱰᱮ ᱜᱮ ᱛᱟᱦᱮᱸ ᱦᱩᱭᱩᱜ ᱛᱟᱢᱟ᱾ और वहां से कोई उद्धार नहीं कर सकता। ᱟᱨ ᱚᱸᱰᱮ ᱠᱷᱚᱱ ᱫᱚ ᱚᱠᱚᱭ ᱜᱮ ᱵᱟᱠᱚ ᱵᱟᱧᱪᱟᱣ ᱫᱟᱲᱮᱭᱟᱢᱟ᱾ कई बार एक एक प्रभु का दास लोग ऐसा गवाही देते हैं। ᱟᱨ ᱟᱹᱰᱤ ᱟᱹᱰᱤ ᱚᱠᱛᱚ ᱢᱟᱱᱮ ᱯᱨᱚᱵᱷᱩ ᱨᱮᱱ ᱫᱟᱥ ᱠᱚ ᱱᱚᱝᱠᱟ ᱜᱚᱦᱟ ᱠᱚ ᱮᱢᱟ᱾ एक एक प्रभु का दास लोग गवाही देते हैं। ᱟᱨ ᱢᱤᱢᱤᱫᱴᱟᱝ ᱯᱨᱚᱵᱷᱩ ᱨᱮᱱ ᱫᱟᱥ ᱠᱚ ᱜᱚᱦᱟ ᱠᱚ ᱮᱢᱟ᱾ कितना सच है, झूठ है, मुझे नहीं पता। ᱛᱤᱱᱟᱹᱜ ᱥᱟᱹᱨᱤᱭᱟ ᱥᱮ ᱮᱲᱮᱭᱟ ᱵᱟᱹᱧ ᱵᱟᱲᱟᱭᱟ᱾ मगर मैं सुना हूँ। ᱢᱮᱱᱠᱷᱟᱱ ᱤᱧ ᱟᱸᱡᱚᱢ ᱟᱠᱟᱫᱟ᱾ वो लोग इस तरह गवाही देते हैं। ᱩᱱᱠᱩ ᱱᱚᱝᱠᱟ ᱜᱚᱦᱟ ᱠᱚ ᱮᱢᱟ᱾ मर गया था। ᱜᱚᱡ ᱞᱮᱱᱟᱹᱧ᱾ मुझे परमेश्वर ने नरक दिखाया। ᱟᱨ ᱤᱧ ᱫᱚ ᱤᱥᱥᱚᱨ ᱱᱚᱨᱚᱠᱮ ᱫᱮᱠᱷᱟᱣ ᱟᱹᱫᱤᱧᱟ᱾ नरक लेके गया। ᱟᱨ ᱱᱚᱨᱚᱠᱮ ᱤᱫᱤ ᱠᱤᱫᱤᱧᱟ᱾ और दिखाया। ᱟᱨᱮ ᱫᱮᱠᱷᱟᱣ ᱟᱹᱫᱤᱧᱟ᱾ फिर तू कैसे जी उठा? ᱛᱟᱦᱞᱮ ᱟᱨᱦᱚᱸ ᱪᱤᱠᱟᱹᱛᱮᱢ ᱡᱤᱣᱤᱫ ᱨᱩᱣᱟᱹᱲᱮᱱᱟ? मैं पूछता हूँ। ᱤᱧᱤᱧ ᱠᱩᱞᱤᱭᱟ᱾ फिर तू कैसे जी उठा? ᱛᱟᱦᱞᱮ ᱪᱤᱠᱟᱹᱛᱮ ᱟᱨᱦᱚᱸᱢ ᱡᱤᱣᱤᱫ ᱨᱩᱣᱟᱹᱲᱮᱱᱟ? वचन में कहीं नमूना नहीं है। ᱵᱟᱠᱚ ᱨᱮ ᱚᱠᱟ ᱨᱮᱦᱚᱸ ᱱᱚᱝᱠᱟ ᱱᱚᱢᱩᱱᱟ ᱵᱟᱹᱱᱩᱜᱼᱟ᱾ कोई नरक को गया ᱡᱟᱦᱟᱸᱭ ᱱᱚᱨᱚᱠᱮ ᱥᱮᱱ ᱮᱱᱟ और फिर वापस ᱟᱨ ᱚᱸᱰᱮ ᱠᱷᱚᱱᱮ ᱨᱩᱣᱟᱹᱲ ᱦᱮᱡ ᱟᱠᱟᱱᱟ᱾ वो लास्ट एंड फाइनल जगह है। ᱟᱨ ᱚᱱᱟ ᱫᱚ ᱢᱩᱪᱟᱹᱫ ᱮᱵᱚᱝ ᱯᱷᱟᱭᱱᱟᱞ ᱴᱷᱟᱶ ᱠᱟᱱᱟ᱾ एक बार अगर उधर गया ᱢᱤᱫ ᱫᱷᱟᱣ ᱡᱩᱫᱤ ᱚᱸᱰᱮᱢ ᱥᱮᱱ ᱮᱱᱟ, और कोई लौट के नहीं आ सके। ᱚᱠᱚᱭ ᱦᱚᱸ ᱵᱟᱠᱚ ᱨᱩᱣᱟᱹᱲ ᱦᱮᱡ ᱫᱟᱲᱮᱭᱟᱜᱼᱟ᱾ धनवान व्यक्ति भी कोशिश किया था। ᱟᱨ ᱩᱱᱤ ᱠᱤᱥᱟᱹᱬ ᱦᱚᱲ ᱦᱚᱸᱭ ᱪᱮᱥᱴᱟ ᱞᱮᱜᱼᱟ᱾ लेकिन ऊपर से जवाब आया। ᱢᱮᱱᱠᱷᱟᱱ ᱪᱮᱛᱟᱱ ᱠᱷᱚᱱ ᱡᱚᱵᱟᱵ ᱦᱮᱡ ᱮᱱᱟ᱾ वहाँ एक बार जो जाता है, ᱟᱨ ᱚᱸᱰᱮ ᱡᱟᱦᱟᱸᱭ ᱢᱤᱫ ᱫᱷᱟᱣ ᱮ ᱥᱮᱱᱚᱜᱼᱟ, वो वहाँ से इधर नहीं आ सकता। ᱟᱨ ᱚᱸᱰᱮ ᱠᱷᱚᱱ ᱩᱱᱤ ᱫᱚ ᱱᱚᱰᱮ ᱵᱟᱭ ᱦᱮᱡ ᱨᱩᱣᱟᱹᱲ ᱫᱟᱲᱮᱭᱟᱜᱼᱟ᱾ और यहाँ जो एक बार आता है, ᱟᱨ ᱱᱚᱰᱮ ᱡᱟᱦᱟᱸᱭ ᱢᱤᱫ ᱫᱷᱟᱣ ᱮ ᱦᱤᱡᱩᱜᱼᱟ, ये भी वापस नहीं जा सकता। ᱟᱨ ᱱᱚᱰᱮ ᱠᱷᱚᱱ ᱚᱠᱚᱭ ᱵᱟᱭ ᱨᱩᱣᱟᱹᱲ ᱥᱮᱱ ᱫᱟᱲᱮᱭᱟᱜᱼᱟ᱾ एक बार के लिए जीवन आया, ᱟᱨ ᱢᱤᱫ ᱫᱷᱟᱣ ᱞᱟᱹᱜᱤᱫ ᱛᱮ ᱡᱤᱵᱚᱱ ᱦᱮᱡ ᱟᱠᱟᱱᱟ᱾ एक बार के लिए धरती में था, ᱢᱤᱫ ᱫᱷᱟᱣ ᱞᱟᱹᱜᱤᱫ ᱛᱮ ᱫᱷᱟᱹᱨᱛᱤ ᱨᱮᱢ ᱛᱟᱦᱮᱸ ᱠᱟᱱᱟ᱾ बस इधर से चला गया, ᱟᱨ ᱱᱚᱰᱮ ᱠᱷᱚᱱᱮᱢ ᱪᱟᱞᱟᱣ ᱮᱱᱟ᱾ और दोबारा लौट के नहीं आएगा। ᱟᱨ ᱫᱚᱦᱲᱟ ᱱᱚᱰᱮ ᱠᱷᱚᱱ ᱵᱟᱭ ᱨᱩᱣᱟᱹᱲ ᱦᱤᱡᱩᱜᱼᱟ᱾ हम भी एक बार के लिए आए हैं। ᱟᱵᱚ ᱦᱚᱸ ᱢᱤᱫ ᱫᱷᱟᱣ ᱞᱟᱹᱜᱤᱫ ᱵᱚᱱ ᱦᱮᱡ ᱟᱠᱟᱱᱟ᱾ एक बार दुनिया छोड़ देंगे। ᱢᱤᱫ ᱫᱷᱟᱣ ᱟᱵᱚ ᱫᱷᱟᱹᱨᱛᱤ ᱵᱚᱱ ᱵᱟᱹᱜᱤᱭᱟ᱾ चला जाएंगे। ᱪᱟᱞᱟᱜ ᱟᱵᱚᱱ᱾ चाहे नरक हो या स्वर्ग, ᱪᱟᱦᱮ ᱱᱚᱨᱚᱠ ᱦᱩᱭᱮᱱ ᱥᱮ ᱥᱮᱨᱢᱟ᱾ दोबारा नहीं आएंगे। ᱟᱨ ᱫᱚᱦᱲᱟ ᱵᱟᱵᱚᱱ ᱨᱩᱣᱟᱹᱲᱟ᱾ वहां जाने के बाद और कोई लौट के नहीं आता। ᱚᱸᱰᱮ ᱠᱷᱚᱱ, ᱚᱸᱰᱮ ᱪᱟᱞᱟᱣ ᱠᱟᱛᱮ ᱟᱨ ᱚᱠᱚᱭ ᱵᱟᱠᱚ ᱨᱩᱣᱟᱹᱲ ᱦᱮᱡ ᱫᱟᱲᱮᱭᱟᱜᱼᱟ᱾ लेकिन ᱢᱮᱱᱠᱷᱟᱱ हमारे लिए स्वर्ग जाना ही अच्छा है। ᱟᱵᱚ ᱞᱟᱹᱜᱤᱫ ᱛᱮ ᱥᱮᱨᱢᱟ ᱪᱟᱞᱟᱜ ᱜᱮ ᱵᱷᱟᱹᱜᱤᱭᱟ᱾ इसीलिए यीशु क्या किया? ᱚᱱᱟᱛᱮ ᱡᱤᱥᱩ ᱪᱮᱫ ᱪᱤᱠᱟᱹ ᱠᱮᱫᱟ? ताकि हम लोग को नरक ना जाना पड़े। ᱡᱮᱢᱚᱱ ᱟᱵᱚ ᱫᱚ ᱱᱚᱨᱚᱠ ᱟᱞᱚ ᱥᱮᱱ ᱯᱟᱲᱟᱣ ᱟᱵᱚᱱ᱾ इसलिए 3 दिन 3 रात में ᱚᱱᱟᱛᱮ ᱯᱮ ᱥᱤᱧ ᱯᱮ ᱧᱤᱫᱟᱹ ᱨᱮ यीशु मसीह नरक में जाके हमारा सजा को सहा। ᱟᱨ ᱡᱤᱥᱩ ᱢᱟᱹᱥᱤ ᱫᱚ ᱱᱚᱨᱚᱠ ᱪᱟᱞᱟᱣ ᱠᱟᱛᱮ ᱟᱵᱚ ᱠᱚᱣᱟᱜ ᱥᱟᱡᱟ ᱥᱟᱦᱟᱣ ᱠᱮᱜᱼᱟ᱾ हमारा जो पाप का सजा था, ᱟᱵᱚᱣᱟᱜ ᱡᱟᱦᱟᱸ ᱠᱟᱹᱭ ᱨᱮᱭᱟᱜ ᱥᱟᱡᱟ ᱛᱟᱦᱮᱸ ᱠᱟᱱᱟ, और धर्म का जो सजा था, ᱟᱨ ᱡᱟᱦᱟᱸ ᱵᱮᱫᱷᱚᱨᱚᱢ ᱨᱮᱭᱟᱜ ᱥᱟᱡᱟ ᱛᱟᱦᱮᱸ ᱠᱟᱱᱟ, उसको उधर में सहा। ᱟᱨ ᱚᱸᱰᱮ ᱩᱱᱤ ᱥᱟᱦᱟᱣ ᱠᱮᱜᱼᱟᱭ᱾ और वहां पर वो शैतान से बड़ा युद्ध भी हुआ। ᱟᱨ ᱚᱸᱰᱮ ᱥᱚᱭᱛᱟᱱ ᱥᱟᱶᱛᱮ ᱟᱹᱰᱤ ᱢᱟᱨᱟᱝ ᱞᱟᱹᱲᱦᱟᱹᱭ ᱦᱚᱸ ᱦᱩᱭᱮᱱ ᱛᱟᱭᱟ᱾ और जो पाप का रज्जु था, जो रस्सी था, ᱛᱚ ᱧᱮᱞ ᱯᱮ, ᱚᱱᱟ ᱠᱟᱹᱭ ᱨᱮᱭᱟᱜ ᱡᱟᱦᱟᱸ ᱵᱟᱵᱮᱨ ᱥᱮ ᱵᱟᱨᱟᱦᱤ ᱛᱟᱦᱮᱸ ᱠᱟᱱᱟ, 3 दिन 3 रात में ᱯᱮ ᱥᱤᱧ ᱯᱮ ᱧᱤᱫᱟᱹ ᱨᱮ वो उसको तोड़ता रहा। ᱟᱨ ᱩᱱᱤ ᱫᱚ ᱛᱚᱯᱟ ᱤᱫᱤ ᱠᱮᱜᱼᱟ᱾ उसको तोड़ता रहा। ᱩᱱᱤ ᱫᱚ ᱛᱚᱯᱟ ᱤᱫᱤ ᱠᱮᱜᱼᱟ᱾ और जब पूरा हुआ, ᱟᱨ ᱡᱚᱠᱷᱚᱱ ᱯᱩᱨᱟᱹᱣ ᱮᱱᱟ, और रस्सी को तो बिल्कुल तोड़ दिया। ᱟᱨ ᱚᱱᱟ ᱵᱟᱨᱟᱦᱤ ᱫᱚ ᱯᱩᱨᱟᱹᱯᱩᱨᱤ ᱛᱚᱯᱟᱜ ᱠᱮᱜᱼᱟᱭ᱾ पाप का बंधन टूटा गया। ᱟᱨ ᱚᱱᱟ ᱠᱟᱹᱭ ᱨᱮᱭᱟᱜ ᱛᱚᱱᱚᱞ ᱫᱚ ᱪᱟᱵᱟ ᱩᱛᱟᱹᱨ, ᱛᱚᱯᱟᱜ ᱩᱛᱟᱹᱨ ᱮᱱᱟ᱾ पाप का बंधन टूट गया। ᱟᱨ ᱠᱟᱹᱭ ᱨᱮᱭᱟᱜ ᱛᱚᱱᱚᱞ ᱫᱚ ᱛᱚᱯᱟᱜ ᱮᱱᱟ᱾ यीशु ने तोड़ दिया। ᱟᱨ ᱡᱤᱥᱩᱭ ᱛᱚᱯᱟᱜ ᱠᱮᱜᱼᱟ᱾ इसीलिए ᱚᱱᱟ ᱤᱭᱟᱹᱛᱮ हम लोग फ्री हो गया। ᱟᱵᱚ ᱫᱚᱵᱚᱱ ᱯᱷᱨᱤ ᱮᱱᱟ᱾ वो बंधन था। ᱟᱨ ᱚᱱᱟ ᱛᱚᱱᱚᱞ ᱛᱟᱦᱮᱸ ᱠᱟᱱᱟ᱾ पाप का बंधन था। ᱚᱱᱟ ᱠᱟᱹᱭ ᱨᱮᱭᱟᱜ ᱛᱚᱱᱚᱞ ᱛᱟᱦᱮᱸ ᱠᱟᱱᱟ᱾ वो रस्सी था। ᱟᱨ ᱚᱱᱟ ᱵᱟᱨᱟᱦᱤ ᱛᱟᱦᱮᱸ ᱠᱟᱱᱟ᱾ वो रस्सी को यीशु ने तोड़ दिया। ᱟᱨ ᱚᱱᱟ ᱵᱟᱨᱟᱦᱤ ᱫᱚ ᱡᱤᱥᱩᱭ ᱛᱚᱯᱟᱜ ᱠᱮᱜᱼᱟ᱾ इसीलिए हम लोग फ्री हो गए। ᱚᱱᱟᱛᱮ ᱟᱵᱚ ᱫᱚᱵᱚᱱ ᱯᱷᱨᱤ ᱮᱱᱟ᱾ यीशु मसीह जो है, ᱛᱚ ᱡᱤᱥᱩ ᱢᱟᱹᱥᱤ 3 दिन 3 रात में ᱯᱮ ᱥᱤᱧ ᱯᱮ ᱧᱤᱫᱟᱹ ᱨᱮ वो ये सब काम पूरा किया। ᱟᱨ ᱱᱚᱜᱼᱚ ᱱᱚᱣᱟ ᱥᱟᱱᱟᱢᱟᱜ ᱠᱟᱹᱢᱤ ᱠᱚᱭ ᱯᱩᱨᱟᱹᱣ ᱠᱮᱜᱼᱟ᱾ वो सारे बंधन को तोड़ दिया। ᱟᱨ ᱩᱱᱤ ᱡᱚᱛᱚ ᱛᱚᱱᱚᱞ ᱠᱚᱭ ᱛᱚᱯᱟᱜ ᱠᱮᱜᱼᱟ᱾ ᱰᱩᱵᱟᱹᱱ ᱨᱮᱭᱟᱜ ᱵᱚᱱᱫᱷᱚᱱ ᱛᱳᱲ ᱫᱤᱭᱟ᱾ ᱟᱨ ᱰᱩᱵᱟᱹᱱ ᱨᱮᱭᱟᱜ ᱵᱚᱱᱫᱷᱚᱱᱮ ᱛᱚᱯᱟᱜ ᱠᱮᱜᱼᱟ᱾ ᱟᱸᱫᱷᱟ ᱯᱟᱹᱛᱭᱟᱹᱣ ᱨᱮᱱᱟᱜ ᱵᱚᱱᱫᱷᱚᱱ ᱛᱳᱲ ᱫᱤᱭᱟ᱾ ᱟᱨ ᱟᱸᱫᱷᱟ ᱯᱟᱹᱛᱭᱟᱹᱣ ᱨᱮᱭᱟᱜ ᱵᱚᱱᱫᱷᱚᱱᱮ ᱛᱚᱯᱟᱜ ᱠᱮᱜᱼᱟ᱾ कब्र का नियम का बंधन तोड़ दिया। ᱟᱨ ᱠᱚᱵᱚᱨ ᱨᱮᱭᱟᱜ ᱱᱤᱭᱚᱢ ᱛᱚᱱᱚᱞᱮ ᱛᱚᱯᱟᱜ ᱠᱮᱜᱼᱟ᱾ सारे बंधन तोड़ दिया। ᱟᱨ ᱥᱟᱱᱟᱢ ᱛᱚᱱᱚᱞ ᱠᱚᱭ ᱛᱚᱯᱟᱜ ᱠᱮᱜᱼᱟ᱾ हालेलुया। ᱦᱟᱞᱮᱞᱩᱭᱟ᱾ सारे ट्रेडिशन, रीति रिवाज का बंधन टूट गया। ᱟᱨ ᱡᱚᱛᱚ ᱴᱨᱟᱰᱤᱥᱚᱱ ᱟᱨ ᱱᱤᱭᱚᱢ ᱠᱟᱹᱱᱩᱱ ᱨᱮᱭᱟᱜ ᱛᱚᱱᱚᱞ ᱠᱚ ᱛᱚᱯᱟᱜ ᱠᱮᱜᱼᱟ᱾ उस समय रीति रिवाज और नियम का जो सिंदूक होता था, ᱟᱨ ᱚᱱᱟ ᱥᱚᱢᱚᱭ ᱚᱱᱟ ᱱᱤᱭᱚᱢ ᱨᱮᱱᱟᱜ ᱡᱟᱦᱟᱸ ᱥᱤᱱᱫᱩᱠ ᱦᱩᱭᱩᱜ ᱠᱟᱱ ᱛᱟᱦᱮᱸ ᱠᱟᱱᱟ, वो मंदिर का मेन जगह पर होता था। ᱟᱨ ᱚᱱᱟ ᱢᱚᱱᱫᱤᱨ ᱨᱮᱭᱟᱜ ᱢᱮᱱ ᱴᱷᱟᱶ ᱨᱮ ᱛᱟᱦᱮᱱ ᱠᱟᱱ ᱛᱟᱦᱮᱸ ᱠᱟᱱᱟ᱾ और वहां पर इस तरह एक पर्दा होता था। ᱟᱨ ᱚᱸᱰᱮ ᱱᱚᱝᱠᱟ ᱞᱮᱠᱟ ᱢᱤᱫᱴᱟᱝ ᱯᱚᱨᱫᱟ ᱛᱟᱦᱮᱸ ᱠᱟᱱ ᱛᱟᱦᱮᱸ ᱠᱟᱱᱟ᱾ वो पर्दा का उधर कोई नहीं जा सकता। ᱚᱱᱟ ᱯᱚᱨᱫᱟ ᱦᱟᱱᱟ ᱥᱟᱦᱟ ᱫᱚ ᱚᱠᱚᱭ ᱦᱚᱸ ᱵᱟᱠᱚ ᱥᱮᱱ ᱫᱟᱲᱮᱭᱟᱜ ᱠᱟᱱ ᱛᱟᱦᱮᱸ ᱠᱟᱱᱟ᱾ क्योंकि उधर वो सिंदूक होता था। ᱟᱨ ᱪᱮᱫᱟᱜ ᱡᱮ ᱚᱸᱰᱮ ᱫᱚ ᱚᱱᱟ ᱥᱤᱱᱫᱩᱠ ᱛᱟᱦᱮᱱ ᱠᱟᱱ ᱛᱟᱦᱮᱸ ᱠᱟᱱᱟ᱾ उसमें सारे व्यवस्था, नियम लिखा हुआ। ᱟᱨ ᱚᱸᱰᱮ ᱫᱚ ᱡᱚᱛᱚ ᱵᱮᱵᱚᱥᱛᱷᱟ ᱟᱨ ᱱᱤᱭᱚᱢ ᱠᱚ ᱚᱞᱚᱜ ᱠᱟᱱ ᱛᱟᱦᱮᱸ ᱠᱟᱱᱟ᱾ वहाँ कोई ना जा सकता था। ᱟᱨ ᱚᱸᱰᱮ ᱫᱚ ᱚᱠᱚᱭ ᱦᱚᱸ ᱵᱟᱠᱚ ᱥᱮᱱᱚᱜ ᱠᱟᱱ ᱛᱟᱦᱮᱸ ᱠᱟᱱᱟ᱾ जैसे यीशु मसीह वो बलिदान हुआ, क्रूस में उसका जान निकला। ᱟᱨ ᱪᱮᱫ ᱞᱮᱠᱟ ᱡᱤᱥᱩ ᱢᱮ ᱫᱟᱲᱮᱭᱮᱱᱟ ᱟᱨ ᱠᱨᱩᱥ ᱨᱮ ᱩᱱᱤᱭᱟᱜ ᱡᱤᱣᱤ ᱟᱞᱟᱡ ᱮᱱ ᱛᱟᱭᱟ᱾ जब वो यीशु मसीह का जान निकला, ᱟᱨ ᱪᱮᱫ ᱞᱮᱠᱟ ᱡᱤᱥᱩ ᱢᱟᱹᱥᱤᱭᱟᱜ ᱡᱤᱣᱤ ᱫᱚ ᱚᱰᱚᱠ ᱥᱮᱱ ᱮᱱᱟ᱾ वो मंदिर का पर्दा बीच से पूरा ऐसा फट गया, जैसा अभी आप लोग देख रहे हो। ᱟᱨ ᱢᱚᱱᱫᱤᱨ ᱨᱮᱭᱟᱜ ᱯᱚᱨᱫᱟ ᱫᱚ ᱯᱩᱨᱟᱹᱯᱩᱨᱤ ᱛᱟᱞᱟ ᱠᱷᱚᱱ ᱚᱱᱟ ᱫᱚ ᱚᱲᱮᱡ ᱮᱱᱟ, ᱪᱮᱫ ᱞᱮᱠᱟ ᱱᱤᱛᱚᱜ ᱯᱮ ᱧᱮᱞ ᱮᱫᱟ᱾ ये पर्दा दोनों पूरा दो भाग हो गया। ᱟᱨ ᱚᱱᱟ ᱯᱚᱨᱫᱟ ᱫᱚ ᱵᱟᱨ ᱵᱷᱟᱜᱽ ᱮᱱᱟ᱾ मतलब वो जो नियम कानून का जो बंधन था, वो टूट गया। ᱟᱨ ᱢᱮᱱ ᱫᱚ ᱚᱱᱟ ᱱᱤᱭᱚᱢ ᱠᱟᱹᱱᱩᱱ ᱨᱮᱭᱟᱜ ᱡᱟᱦᱟᱸ ᱛᱚᱱᱚᱞ ᱛᱟᱦᱮᱸ ᱠᱟᱱᱟ, ᱚᱱᱟ ᱫᱚ ᱛᱚᱯᱟᱜ ᱮᱱᱟ᱾ ᱦᱟᱞᱮᱞᱩᱭᱟ᱾ कोलोसियों पत्री में लिखा है। ᱟᱨ ᱠᱚᱞᱚᱥᱤᱭᱚ ᱪᱤᱴᱷᱤ ᱨᱮ ᱚᱞ ᱟᱠᱟᱱᱟ᱾ कोलोसियों उसका 2 अध्याय का 14-15 वचन में लिखा है। ᱟᱨ ᱠᱚᱞᱚᱥᱤᱭᱚ 2 ᱦᱟᱹᱴᱤᱧ ᱨᱮᱭᱟᱜ 14-15 ᱠᱟᱹᱞᱤ ᱨᱮ ᱚᱞ ᱟᱠᱟᱱᱟ᱾ जो हमारा विरोध में लिखा गया जो लेख था। ᱟᱨ ᱡᱟᱦᱟᱸ ᱟᱵᱚᱣᱟᱜ ᱵᱤᱨᱩᱫᱷ ᱨᱮ ᱚᱱᱟ ᱫᱚᱞᱤᱞ ᱚᱞ ᱞᱮᱱᱟ᱾ जो हमारा विरोध में था। ᱡᱟᱦᱟᱸ ᱟᱵᱚᱣᱟᱜ ᱵᱤᱨᱩᱫᱷ ᱨᱮ ᱛᱟᱦᱮᱸ ᱠᱟᱱᱟ᱾ उसको उसने मिटा डाला। ᱟᱨ ᱚᱱᱟ ᱩᱱᱤ ᱫᱚᱭ ᱢᱮᱴᱟᱣ ᱠᱮᱜᱼᱟ᱾ वो लेख क्या चीज का था? ᱟᱨ ᱚᱱᱟ ᱫᱚᱞᱤᱞ ᱫᱚ ᱪᱮᱫ ᱮ ᱢᱮᱱᱮᱫ ᱛᱟᱦᱮᱸ ᱠᱟᱱᱟ? हमारा विरुद्ध में था। ᱟᱵᱚᱣᱟᱜ ᱵᱤᱨᱩᱫᱷ ᱨᱮ ᱛᱟᱦᱮᱸ ᱠᱟᱱᱟ᱾ हम लोग पापी है। ᱟᱵᱚ ᱫᱚ ᱠᱟᱹᱭ ᱦᱚᱲ ᱠᱟᱱᱟ ᱵᱚ᱾ हम लोग दोषी है। ᱟᱵᱚ ᱫᱚᱵᱚᱱ ᱫᱩᱥᱤ ᱟᱠᱟᱫᱟ᱾ वो हमारा विरुद्ध में था। ᱚᱱᱟ ᱫᱚ ᱟᱵᱚᱣᱟᱜ ᱵᱤᱨᱩᱫᱷ ᱨᱮ ᱛᱟᱦᱮᱸ ᱠᱟᱱᱟ᱾ हमारे लिए कई प्रकार का नियम कानून, ᱟᱨ ᱟᱵᱚ ᱞᱟᱹᱜᱤᱫ ᱛᱮ ᱟᱭᱢᱟ ᱨᱚᱠᱚᱢᱟᱜ ᱱᱤᱭᱚᱢ ᱠᱟᱹᱱᱩᱱ, कई प्रकार का ट्रेडिशन, ᱟᱨ ᱟᱹᱰᱤ ᱨᱚᱠᱚᱢᱟᱜ ᱴᱨᱟᱰᱤᱥᱚᱱ, वो सब कुछ उस दलील में लिखा था। ᱟᱨ ᱚᱱᱟ ᱥᱟᱱᱟᱢᱟᱜ ᱚᱱᱟ ᱫᱚᱞᱤᱞ ᱨᱮ ᱚᱞ ᱞᱮᱱᱟ᱾ लेकिन यीशु मसीह अपने बलिदान के द्वारा, ᱢᱮᱱᱠᱷᱟᱱ ᱡᱤᱥᱩ ᱢᱟᱹᱥᱤ ᱟᱡᱟᱜ ᱫᱟᱲᱮ ᱦᱚᱛᱮ ᱛᱮ, क्रूस के ऊपर से, ᱟᱨ ᱠᱨᱩᱥ ᱪᱮᱛᱟᱱ ᱠᱷᱚᱱ, उस दलील को मिटा डाला। ᱟᱨ ᱚᱱᱟ ᱫᱚᱞᱤᱞ ᱫᱚᱭ ᱢᱮᱴᱟᱣ ᱠᱮᱜᱼᱟ᱾ ᱦᱟᱞᱮᱞᱩᱭᱟ᱾ अब क्या दलील चाहिए? ᱱᱤᱛᱚᱜ ᱫᱚ ᱚᱠᱟ ᱫᱚᱞᱤᱞ ᱯᱮ ᱠᱷᱚᱡᱚᱜ ᱠᱟᱱᱟ? कोई दलील नहीं। ᱪᱮᱫ ᱜᱮ ᱫᱚᱞᱤᱞ ᱵᱟᱹᱱᱩᱜᱼᱟ᱾ एक जमीन का जब रिकॉर्ड बन जाता है, ᱟᱨ ᱢᱤᱫᱴᱟᱝ ᱦᱟᱥᱟ ᱵᱟᱲᱜᱮ ᱨᱮᱭᱟᱜ ᱡᱚᱠᱷᱚᱱ ᱢᱤᱫᱴᱟᱝ ᱨᱮᱠᱚᱨᱰ ᱦᱩᱭᱮᱱᱟ, तब दलील का वैल्यू कम हो जाता है। ᱟᱫᱚ ᱚᱱᱟ ᱫᱚᱞᱤᱞ ᱨᱮᱭᱟᱜ ᱵᱷᱮᱞᱩ ᱫᱚ ᱟᱫᱚ ᱪᱟᱵᱟᱜᱼᱟ ᱥᱮ ᱠᱚᱢ ᱩᱛᱟᱹᱨᱚᱜᱼᱟ᱾ जब तक रिकॉर्ड नहीं, ᱛᱤᱱ ᱫᱷᱟᱹᱵᱤᱡ ᱨᱮᱠᱚᱨᱰ ᱵᱟᱝ ᱛᱟᱦᱮᱱᱟ, तब तक दलील को वो लोग दिखाते हैं, "ᱤᱧ ᱴᱷᱮᱱ ᱫᱚᱞᱤᱞ ᱢᱮᱱᱟᱜᱼᱟ, ᱤᱧ ᱴᱷᱮᱱ ᱫᱚᱞᱤᱞ ᱢᱮᱱᱟᱜᱼᱟ᱾" ᱟᱨ ᱩᱱ ᱫᱚ ᱦᱚᱲ ᱠᱚ ᱢᱮᱱᱟ, "ᱤᱧ ᱴᱷᱮᱱ ᱫᱚᱞᱤᱞ ᱢᱮᱱᱟᱜᱼᱟ ᱱᱚᱣᱟ ᱦᱟᱥᱟ ᱵᱟᱲᱜᱮ ᱨᱮᱭᱟᱜ᱾" लेकिन जब रिकॉर्ड बन जाता है, ᱢᱮᱱᱠᱷᱟᱱ ᱡᱚᱠᱷᱚᱱ ᱨᱮᱠᱚᱨᱰ ᱵᱮᱱᱟᱣ ᱦᱩᱭᱩᱜᱼᱟ, तो दलील का वैल्यू कम हो जाता है। ᱟᱫᱚ ᱫᱚᱞᱤᱞ ᱨᱮᱭᱟᱜ ᱵᱷᱮᱞᱩ ᱫᱚ ᱟᱫᱚ ᱠᱚᱢᱚᱜᱼᱟ᱾ समझ में आ गया बात? ᱵᱩᱡᱽ ᱠᱮᱫᱟ ᱯᱮ ᱠᱟᱛᱷᱟ? हालेलुया। ᱦᱟᱞᱮᱞᱩᱭᱟ᱾ जब तक स्वर्ग में तुम्हारा रिकॉर्ड नहीं हुआ, ᱟᱨ ᱛᱤᱱ ᱫᱷᱟᱹᱵᱤᱡ ᱥᱮᱨᱢᱟ ᱨᱮ ᱟᱯᱮ ᱠᱚᱣᱟᱜ ᱨᱮᱠᱚᱨᱰ ᱵᱟᱝ ᱦᱩᱭ ᱟᱠᱟᱱᱟ, तब तक इधर में और ट्रेडिशन का, नियम का दलील लेके, "मेरे पास दलील है, मेरे पास दलील है, मेरे पास दलील है।" ᱟᱨ ᱩᱱ ᱫᱷᱟᱹᱵᱤᱡ ᱟᱯᱮ ᱫᱚ ᱱᱚᱣᱟ ᱴᱨᱟᱰᱤᱥᱚᱱ ᱨᱮᱭᱟᱜ ᱫᱚᱞᱤᱞ ᱢᱮᱱᱛᱮ, "ᱤᱧ ᱴᱷᱮᱱ ᱫᱚᱞᱤᱞ ᱢᱮᱱᱟᱜᱼᱟ, ᱤᱧ ᱴᱷᱮᱱ ᱫᱚᱞᱤᱞ ᱢᱮᱱᱟᱜᱼᱟ", ᱟᱯᱮ ᱢᱮᱱ ᱵᱟᱲᱟᱭᱟ᱾ लेकिन यीशु ने उस दलील को मिटा दिया। ᱢᱮᱱᱠᱷᱟᱱ ᱡᱤᱥᱩ ᱫᱚ ᱚᱱᱟ ᱫᱚᱞᱤᱞ ᱫᱚᱭ ᱢᱮᱴᱟᱣ ᱠᱮᱜᱼᱟ᱾ और हमारा नाम को स्वर्ग में रिकॉर्ड कर दिया। ᱟᱨ ᱟᱵᱚᱣᱟᱜ ᱧᱩᱛᱩᱢ ᱫᱚ ᱥᱮᱨᱢᱟ ᱨᱮ ᱨᱮᱠᱚᱨᱰ ᱠᱮᱜᱼᱟᱭ᱾ ᱦᱟᱞᱮᱞᱩᱭᱟ᱾ अब हमारे पास रिकॉर्ड है। ᱱᱤᱛᱚᱜ ᱫᱚ ᱟᱵᱚ ᱴᱷᱮᱱ ᱫᱚ ᱨᱮᱠᱚᱨᱰ ᱢᱮᱱᱟᱜᱼᱟ᱾ हमें दलील का कोई जरूरत नहीं। ᱟᱫᱚ ᱱᱤᱛᱚᱜ ᱫᱚᱞᱤᱞ ᱨᱮᱭᱟᱜ ᱠᱳᱱᱳ ᱫᱚᱨᱠᱟᱨ ᱵᱟᱹᱱᱩᱜᱼᱟ᱾ हालेलुया। ᱦᱟᱞᱮᱞᱩᱭᱟ᱾ चुने हुए वंश। ᱟᱨ ᱵᱟᱪᱷᱟᱣ ᱟᱠᱟᱱ ᱵᱚᱝᱥᱚ᱾ जैसे इधर में मार देगा, ठीक, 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 गौरव हेम्ब्रम आ गया। ᱟᱨ ᱱᱚᱰᱮ ᱡᱟᱦᱟᱸ ᱞᱮᱠᱟ ᱜᱮ ᱴᱷᱤᱠ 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 ᱚᱛᱟ ᱜᱚᱫ ᱠᱮᱫ ᱠᱷᱟᱱ ᱜᱮ᱾ ठीक, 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 राजा सोरेन, ठीक, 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 सनातन, ठीक, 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 कुमार, ठीक, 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 रुबेन, ठीक, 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 अमन, ठीक, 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 जोना, ठीक, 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 टमा। इन लोग का नीचे क्या लिखा रहेगा? ये कौन है? उसका रिकॉर्ड में लिखा है, ये चुने हुए वंश है, ये राजपदधारी है, ये परमेश्वर का वंश है, ये उसका राज का पवित्र वंश है, ये उसका ज्योति है, ये उसका ये है, वो है, वो राजा का पदधारी हुआ। ᱦᱟᱞᱮᱞᱩᱭᱟ᱾ ये रिकॉर्ड में आ जाएगा। ᱟᱨ ᱚᱱᱟ ᱫᱚ ᱨᱮᱠᱚᱨᱰ ᱨᱮ ᱦᱤᱡᱩᱜᱼᱟ᱾ वो पूरा रिकॉर्ड आ जाएगा। मार के देखो नाम। ᱟᱨ ᱚᱱᱟ ᱨᱮᱠᱚᱨᱰ ᱦᱤᱡᱩᱜᱼᱟ ᱯᱩᱨᱟᱹᱯᱩᱨᱤ ᱧᱩᱛᱩᱢ ᱴᱤᱯᱟᱹᱣ ᱞᱮᱠᱷᱟᱱ ᱜᱮ᱾ जितने गुरुजी लोग मेरे विरुद्ध बात करते हैं, ᱟᱨ ᱡᱟᱦᱟᱸ ᱛᱤᱱᱟᱹᱜ ᱜᱩᱨᱩᱡᱤ ᱤᱧᱟᱹᱜ ᱵᱤᱨᱩᱫᱽ ᱨᱮᱠᱚ ᱨᱚᱲᱮᱜᱼᱟ, जाके स्वर्ग का कंप्यूटर थोड़ा दबा के देखो। ᱟᱨ ᱪᱟᱞᱟᱣ ᱛᱮ ᱥᱮᱨᱢᱟ ᱨᱮᱭᱟᱜ ᱠᱚᱢᱯᱤᱭᱩᱴᱟᱨ ᱫᱟᱵᱟᱣ ᱠᱟᱛᱮ ᱧᱮᱞ ᱯᱮ᱾ देखो रिकॉर्ड में क्या आ रहा है। ᱟᱨ ᱧᱮᱞ ᱯᱮ ᱨᱮᱠᱚᱨᱰ ᱨᱮ ᱪᱮᱫ ᱦᱤᱡᱩᱜᱼᱟ᱾ तो वहां पर रिकॉर्ड में यही पाओगे। ᱟᱨ ᱚᱱᱟ ᱨᱮᱠᱚᱨᱰ ᱨᱮ ᱟᱯᱮ ᱱᱚᱣᱟ ᱯᱮ ᱧᱟᱢᱟ᱾ कि अरे, इसका विरुद्ध तुम बात कर रहा है। ᱟᱨ ᱱᱩᱭᱟᱜ ᱵᱤᱨᱩᱫᱽ ᱨᱮ ᱟᱯᱮ ᱯᱮ ᱨᱚᱲᱮᱫᱟ᱾ इसका तो रिकॉर्ड स्वर्ग में है। ᱟᱨ ᱱᱩᱭᱟᱜ ᱨᱮᱠᱚᱨᱰ ᱢᱟ ᱥᱮᱨᱢᱟ ᱨᱮ ᱢᱮᱱᱟᱜᱼᱟ᱾ इसका नीचे देखो क्या लिखा है। ᱟᱨ ᱱᱚᱣᱟ ᱞᱟᱛᱟᱨ ᱨᱮ ᱪᱮᱫ ᱚᱞ ᱟᱠᱟᱱᱟ? इसका परिचय क्या लिखा है, देखो। ᱩᱱᱤᱭᱟᱜ ᱯᱚᱨᱤᱪᱚᱭ ᱫᱚ ᱪᱮᱫ ᱚᱞ ᱟᱠᱟᱱᱟ? इसका नाम का नीचे लिखा है। ᱟᱨ ᱩᱱᱤᱭᱟᱜ ᱧᱩᱛᱩᱢ ᱞᱟᱛᱟᱨ ᱨᱮ ᱚᱞ ᱟᱠᱟᱱᱟ᱾ उसका डेजिग्नेशन में लिखा है। ᱟᱨ ᱩᱱᱤᱭᱟᱜ ᱨᱮᱡᱤᱜᱱᱮᱥᱚᱱ ᱨᱮ ᱚᱞ ᱟᱠᱟᱱᱟ᱾ He is king. ᱟᱨ ᱩᱱᱤ ᱫᱚ ᱨᱟᱡᱟ ᱠᱟᱱᱟ᱾ He is royalhood. ᱟᱨ ᱩᱱᱤ ᱫᱚ ᱠᱟᱱᱟᱭ ᱨᱟᱡᱽᱯᱚᱫᱽᱫᱷᱟᱨᱤ᱾ ᱦᱟᱞᱮᱞᱩᱭᱟ᱾ वो याजक है। ᱟᱨ ᱩᱱᱤ ᱫᱚᱭ ᱱᱟᱭᱠᱮ ᱠᱟᱱᱟ᱾ वो चुने हुए वंश, चूजन वन। ᱟᱨ ᱩᱱᱤ ᱫᱚᱭ ᱵᱟᱪᱷᱟᱣ ᱟᱠᱟᱱ ᱵᱚᱝᱥᱚ᱾ बड़े बड़े आंख से देख लो। ᱢᱟᱨᱟᱝ ᱢᱟᱨᱟᱝ ᱢᱮᱫ ᱟᱛᱮ ᱧᱮᱞ ᱯᱮ᱾ मेरा रिकॉर्ड देख लो। ᱤᱧᱟᱹᱜ ᱨᱮᱠᱚᱨᱰ ᱧᱮᱞ ᱯᱮ᱾ स्वर्ग में क्या लिखा है। ᱥᱮᱨᱢᱟ ᱨᱮ ᱪᱮᱫ ᱚᱞ ᱟᱠᱟᱱᱟ᱾ उसके बाद मेरे विरुद्ध बात करना। ᱤᱱᱟᱹ ᱯᱚᱨᱮ ᱤᱧᱟᱹᱜ ᱵᱤᱨᱩᱫᱽ ᱨᱮ ᱨᱚᱲ ᱯᱮ᱾ ᱵᱷᱟᱜᱽᱣᱟ ᱜᱩᱴᱟᱹ ᱠᱟᱛᱮ ᱫᱟᱹᱲ ᱨᱮᱱᱟᱜ ᱦᱚᱨ ᱵᱟᱢ ᱧᱟᱢᱟ᱾ ᱵᱟᱹᱵᱩ ᱨᱮ, ᱵᱟᱢ ᱵᱟᱲᱟᱭ ᱠᱟᱫᱟ ᱥᱮᱨᱢᱟ ᱨᱟᱡᱽ ᱫᱚ ᱪᱮᱫ ᱡᱤᱱᱤᱥ ᱠᱟᱱᱟ᱾ ᱤᱥᱚᱨᱟᱜ ᱨᱟᱡᱽ ᱪᱮᱫ ᱡᱤᱱᱤᱥ ᱠᱟᱱᱟ ᱵᱟᱯᱮ ᱵᱟᱲᱟᱭ ᱠᱟᱫᱟ᱾ ᱵᱟᱲᱟᱭ ᱡᱚᱝᱟᱜ ᱯᱮ᱾ Praise the Lord. Praise the Lord. नहीं, चिंता नहीं है। तुम लोग भी विश्वास योग्यता के साथ प्रभु में चलो, तुम्हारा भी उधर रिकॉर्ड बन रहा है। ᱟᱯᱮ ᱦᱚᱸ ᱵᱤᱥᱣᱟᱥ ᱥᱟᱞᱟᱜ ᱛᱮ ᱯᱨᱚᱵᱷᱩ ᱨᱮ ᱛᱟᱲᱟᱢ ᱯᱮ, ᱟᱯᱮ ᱠᱚᱣᱟᱜ ᱨᱮᱠᱚᱨᱰ ᱵᱮᱱᱟᱣᱜ ᱠᱟᱱᱟ᱾ ये धरती में ट्रेडिशन का दलील लेके कुछ भी फायदा नहीं। ᱟᱨ ᱱᱚᱣᱟ ᱫᱷᱟᱹᱨᱛᱤ ᱨᱮ ᱴᱨᱟᱰᱤᱥᱚᱱ ᱨᱮᱱᱟᱜ ᱡᱟᱦᱟᱸ ᱫᱚᱞᱤᱞ ᱥᱟᱵ ᱠᱟᱛᱮ ᱫᱚ ᱠᱳᱱᱳ ᱞᱟᱵᱷ ᱵᱟᱹᱱᱩᱜᱼᱟ᱾ उसको यीशु मसीह ने मिटा डाला। ᱚᱱᱟ ᱫᱚ ᱡᱤᱥᱩ ᱢᱟᱹᱥᱤ ᱢᱮᱴᱟᱣ ᱟᱠᱟᱜᱼᱟᱭ᱾ अपने खून के द्वारा मिटा डाला। ᱟᱡᱟᱜ ᱢᱟᱭᱟᱝ ᱦᱚᱛᱮ ᱛᱮ ᱚᱱᱟ ᱠᱚ ᱯᱩᱨᱟᱹᱭ ᱢᱮᱴᱟᱣ ᱟᱠᱟᱜᱼᱟ᱾ हालेलुया। ᱦᱟᱞᱮᱞᱩᱭᱟ᱾ आप समझ में आ गया? ᱟᱯᱮ ᱯᱮ ᱵᱩᱡᱮᱫ ᱠᱟᱱᱟ? इसीलिए मैं बार बार तुम लोग से कहता हूँ, ᱚᱱᱟᱛᱮ ᱵᱟᱨ ᱵᱟᱨ ᱟᱯᱮ ᱠᱚᱧ ᱢᱮᱛᱟ ᱯᱮᱭᱟ᱾ भरोसा रखो। ᱦᱤᱨᱞᱟᱹ ᱫᱚᱦᱚᱭ ᱯᱮ᱾ प्रभु में भरोसा रखो। ᱯᱨᱚᱵᱷᱩ ᱨᱮ ᱦᱤᱨᱞᱟᱹ ᱫᱚᱦᱚᱭ ᱯᱮ᱾ प्रभु में बढ़ो। ᱯᱨᱚᱵᱷᱩ ᱨᱮ ᱦᱟᱨᱟᱜ ᱯᱮ᱾ प्रभु में चलो। ᱯᱨᱚᱵᱷᱩ ᱨᱮ ᱛᱟᱲᱟᱢ ᱯᱮ᱾ किसी को ध्यान मत देना। ᱚᱠᱚᱭ ᱦᱚᱸ ᱟᱞᱚᱯᱮ ᱫᱷᱮᱭᱟᱱ ᱟᱠᱚᱣᱟ᱾ डरना नहीं। ᱟᱞᱚᱯᱮ ᱵᱚᱛᱚᱨᱚᱜᱼᱟ᱾ चिंता नहीं करना। ᱟᱞᱚᱯᱮ ᱪᱤᱱᱛᱟᱹᱭᱟ᱾ तुम्हारे गांव में अगर तुम अकेले हो, ᱟᱢᱟᱜ ᱟᱹᱛᱩ ᱨᱮ ᱡᱩᱫᱤ ᱟᱢ ᱮᱠᱞᱟ ᱜᱮ ᱢᱮᱱᱟᱢᱟ, तो अकेले ही रहो। ᱟᱢ ᱮᱠᱞᱟ ᱜᱮ ᱛᱟᱦᱮᱱ ᱢᱮ᱾ प्रभु तुम्हारे साथ है। ᱯᱨᱚᱵᱷᱩ ᱟᱢ ᱥᱟᱶᱛᱮ ᱢᱮᱱᱟᱭᱟ᱾ उस गांव में जितना इंसान रहता है, ᱟᱨ ᱚᱱᱟ ᱟᱹᱛᱩ ᱨᱮ ᱡᱟᱦᱟᱸ ᱛᱤᱱᱟᱹᱜ ᱦᱚᱲ ᱢᱮᱱᱟᱜ ᱠᱚᱣᱟ, उससे कई गुना ज्यादा परमेश्वर अपने दूतों को तुम्हारे लिए भेजेगा। ᱟᱨ ᱚᱱᱟ ᱠᱷᱚᱱ ᱡᱟᱹᱥᱛᱤ ᱟᱹᱰᱤ ᱦᱟᱡᱟᱨ ᱜᱩᱱ ᱟᱢ ᱥᱟᱶᱛᱮ ᱫᱩᱛ ᱠᱚ ᱤᱥᱚᱨᱮ ᱠᱩᱞ ᱠᱚᱣᱟ᱾ आंखों से दिखता नहीं है। ᱢᱮᱫ ᱛᱮᱫᱚ ᱵᱟᱝ ᱧᱮᱞᱚᱜᱚᱜᱼᱟ᱾ लेकिन काम परमेश्वर करता है। ᱢᱮᱱᱠᱷᱟᱱ ᱠᱟᱹᱢᱤ ᱫᱚ ᱤᱥᱥᱚᱨᱮ ᱠᱚᱨᱟᱣᱟ᱾ हालेलुया। ᱦᱟᱞᱮᱞᱩᱭᱟ᱾ आओ हम जल्दी जल्दी और कुछ वचनों को बताएंगे। ᱫᱮᱞᱟ ᱟᱨᱚ ᱞᱚᱜᱚᱱ ᱞᱚᱜᱚᱱ ᱛᱮ ᱠᱤᱪᱷᱩ ᱵᱟᱠᱚᱧ ᱞᱟᱹᱭ ᱟᱯᱮᱭᱟ᱾ यीशु मसीह कब्र में गया। ᱡᱤᱥᱩ ᱢᱟᱹᱥᱤ ᱠᱚᱵᱚᱨ ᱨᱮ ᱥᱮᱱ ᱮᱱᱟᱭ᱾ लेकिन उसका आत्मा में नरक में गया। ᱢᱮᱱᱠᱷᱟᱱ ᱩᱱᱤᱭᱟᱜ ᱟᱛᱢᱟ ᱫᱚ ᱱᱚᱨᱚᱠ ᱛᱮ ᱪᱟᱞᱟᱣ ᱮᱱᱟ᱾ हमारा पापों का शास्ति को, सजा को लिया। ᱟᱨ ᱟᱵᱚᱣᱟᱜ ᱠᱟᱹᱭ ᱨᱮᱭᱟᱜ ᱥᱟᱡᱟᱭ ᱩᱱᱤ ᱦᱟᱛᱟᱣ ᱠᱮᱫᱟᱭ᱾ 3 दिन 3 रात में। ᱯᱮ ᱥᱤᱧ ᱯᱮ ᱧᱤᱫᱟᱹ ᱨᱮ᱾ आप सोच के देखो। ᱢᱟ ᱵᱷᱟᱹᱵᱤ ᱠᱟᱛᱮ ᱧᱮᱞ ᱯᱮ᱾ सब लोग सोचो। ᱡᱚᱛᱚ ᱦᱚᱲ ᱵᱷᱟᱹᱵᱤ ᱯᱮ᱾ एक इंसान के ऊपर में ᱢᱤᱫᱴᱤᱡ ᱢᱟᱹᱱᱢᱤ ᱪᱮᱛᱟᱱ ᱨᱮ᱾ यीशु मसीह एक जन। ᱡᱤᱥᱩ ᱢᱟᱹᱥᱤ ᱢᱤᱫ ᱦᱚᱲ᱾ और इंसान इतना। ᱟᱨ ᱢᱟᱹᱱᱢᱤ ᱫᱚ ᱱᱩᱱᱟᱹᱝ ᱰᱷᱮᱨ᱾ इतना लोगों का पापों का सजा। ᱟᱨ ᱱᱩᱱᱟᱹᱝ ᱦᱚᱲ ᱠᱚᱣᱟᱜ ᱠᱟᱹᱭᱟᱜ ᱥᱟᱡᱟ᱾ एक इंसान के ऊपर में दिया। ᱢᱤᱫ ᱦᱚᱲ ᱪᱮᱛᱟᱱ ᱨᱮ ᱞᱟᱫᱮ ᱟᱠᱟᱱᱟ᱾ अब कैसा होगा? ᱚᱠᱟ ᱞᱮᱠᱟ ᱦᱩᱭᱩᱜᱼᱟ ᱚᱱᱟ ᱫᱚ? यीशु ने फिर भी मना नहीं किया। ᱮᱱᱛᱮ ᱨᱮᱦᱚᱸ ᱡᱤᱥᱩ ᱫᱚ ᱵᱟᱭ ᱢᱟᱱᱟ ᱞᱮᱜᱼᱟ᱾ क्योंकि उसका तकलीफ से बढ़कर वो हमसे प्रेम करता है। ᱪᱮᱫᱟᱜ ᱡᱮ ᱟᱡᱟᱜ ᱠᱚᱥᱴᱚ ᱠᱷᱚᱱ ᱡᱟᱹᱥᱛᱤ ᱟᱵᱚᱭ ᱫᱩᱞᱟᱹᱲ ᱟᱠᱟᱫ ᱵᱚᱱᱟ᱾ इसलिए ᱚᱱᱟ ᱤᱭᱟᱹᱛᱮ उतना बड़ा बोझ लेने से भी ᱟᱨ ᱩᱱᱟᱹᱜ ᱢᱟᱨᱟᱝ ᱵᱚᱡᱷᱟ ᱦᱟᱛᱟᱣ ᱠᱟᱛᱮ ᱨᱮᱦᱚᱸ वो इनकार नहीं किया। ᱩᱱᱤ ᱫᱚ ᱵᱟᱭ ᱵᱟᱨᱚᱱ ᱞᱮᱜᱼᱟ᱾ उसने ले लिया। ᱩᱱᱤ ᱫᱚᱭ ᱦᱟᱛᱟᱣ ᱠᱮᱜᱼᱟ᱾ और वो सजा उसने सहा। ᱟᱨ ᱚᱱᱟ ᱥᱟᱡᱟᱭ ᱩᱱᱤ ᱥᱟᱦᱟᱣ ᱠᱮᱜᱼᱟ᱾ हम सब का सजा। ᱟᱵᱚ ᱥᱟᱱᱟᱢ ᱠᱚᱣᱟᱜ ᱥᱟᱡᱟ᱾ इस धरती में हर एक इंसान का ᱟᱨ ᱱᱚᱣᱟ ᱥᱟᱡᱟ᱾ ᱫᱷᱟᱹᱨᱛᱤ ᱨᱮᱱ ᱡᱚᱛᱚ ᱦᱚᱲᱟᱜ ᱥᱟᱡᱟ᱾ एक यीशु मसीह। ᱢᱤᱫᱴᱟᱝ ᱡᱤᱥᱩ ᱢᱟᱹᱥᱤ᱾ एक मनुष्य पुत्र। ᱢᱤᱫᱴᱟᱝ ᱢᱟᱱᱣᱟ ᱦᱚᱯᱚᱱ᱾ एक धर्मी व्यक्ति। ᱟᱨ ᱢᱤᱫᱴᱟᱝ ᱫᱷᱟᱨᱢᱤᱠ ᱦᱚᱲ᱾ उसका ऊपर में लाद ᱟᱨ ᱩᱱᱤ ᱪᱮᱛᱟᱱ ᱨᱮ ᱞᱟᱫᱮ ᱦᱩᱭ ᱟᱠᱟᱱᱟ᱾ वो सहा। ᱩᱱᱤ ᱥᱟᱦᱟᱣ ᱠᱮᱜᱼᱟ᱾ वो भी ᱟᱨ ᱚᱱᱟ ᱦᱚᱸ 3 दिन 3 रात में। ᱯᱮ ᱥᱤᱧ ᱯᱮ ᱧᱤᱫᱟᱹ ᱨᱮ᱾ एक एक इंसान का सजा ᱟᱨ ᱢᱤᱢᱤᱫᱴᱤᱡ ᱦᱚᱲ ᱠᱚᱣᱟᱜ ᱥᱟᱡᱟ कितना दिन का है? ᱛᱤᱱᱟᱹᱜ ᱫᱤᱱ ᱨᱮᱱᱟᱜ ᱠᱟᱱᱟ? अनंत काल का है। ᱡᱟᱭ ᱡᱩᱜᱽ ᱟᱱᱟᱜ ᱠᱟᱱᱟ᱾ अनंत काल का सजा। ᱡᱟᱭ ᱡᱩᱜᱽ ᱨᱮᱱᱟᱜ ᱥᱟᱡᱟ᱾ सब इंसान का सजा। ᱡᱚᱛᱚ ᱢᱟᱹᱱᱢᱤᱭᱟᱜ ᱥᱟᱡᱟ᱾ और अनंत काल का सजा। ᱟᱨ ᱡᱟᱭ ᱡᱩᱜᱽ ᱨᱮᱱᱟᱜ ᱥᱟᱡᱟ᱾ एक इंसान को दिया गया। ᱟᱨ ᱢᱤᱫᱴᱤᱡ ᱦᱚᱲ ᱪᱮᱛᱟᱱ ᱨᱮ ᱮᱢ ᱮᱱᱟ᱾ सारे इंसान का सजा। ᱟᱨ ᱡᱚᱛᱚ ᱢᱟᱹᱱᱢᱤᱭᱟᱜ ᱥᱟᱡᱟ᱾ एक जन का ऊपर में ᱟᱨ ᱢᱤᱫ ᱦᱚᱲ ᱪᱮᱛᱟᱱ ᱨᱮ ᱢᱮᱱᱟᱜᱼᱟ᱾ और अनंत काल का सजा। ᱟᱨ ᱱᱚᱣᱟ ᱫᱚ ᱡᱟᱭ ᱡᱩᱜᱽ ᱨᱮᱱᱟᱜ ᱥᱟᱡᱟ᱾ 3 दिन में वो सहा। ᱟᱨ 3 ᱫᱤᱱ ᱨᱮ ᱚᱱᱟ ᱫᱚ ᱥᱟᱦᱟᱣ ᱠᱮᱜᱼᱟ᱾ कितना कठिन है वो। ᱛᱤᱱᱟᱹᱜ ᱠᱚᱥᱴᱚ ᱦᱩᱭ ᱠᱚᱜᱼᱟ᱾ लेकिन ट्रेडिशन क्रिश्चियन लोग क्या ये जानता है? ᱢᱮᱱᱠᱷᱟᱱ ᱴᱨᱟᱰᱤᱥᱚᱱ ᱠᱷᱨᱤᱥᱴᱟᱱ ᱠᱚ ᱠᱤ ᱱᱚᱣᱟ ᱠᱚ ᱵᱟᱰᱟᱭᱟ? वो लोग यीशु को अभी भी क्रूस में दिखता है। ᱟᱨ ᱩᱱᱠᱩ ᱫᱚ ᱱᱤᱛ ᱦᱚᱸ ᱡᱤᱥᱩ ᱫᱚ ᱠᱨᱩᱥ ᱨᱮᱜᱮ ᱠᱚ ᱧᱮᱞᱮ ᱠᱟᱱᱟ᱾ अभी भी क्रूस में देखता है उसको। ᱱᱤᱛ ᱦᱚᱸ ᱠᱨᱩᱥ ᱨᱮᱜᱮ ᱠᱚ ᱧᱮᱞᱮ ᱠᱟᱱᱟ᱾ क्या यीशु मसीह क्रूस में है? ᱪᱮᱫ ᱡᱤᱥᱩ ᱢᱟᱹᱥᱤ ᱠᱨᱩᱥ ᱨᱮᱜᱮ ᱢᱮᱱᱟᱭᱟ? क्रूस में है? ᱠᱨᱩᱥ ᱨᱮᱜᱮ ᱢᱮᱱᱟᱭᱟ? कहाँ है? ᱚᱠᱟᱨᱮ ᱢᱮᱱᱟᱭᱟ? हाँ, कहाँ है? ᱚᱠᱟᱨᱮ? वो जीवित है। ᱩᱱᱤ ᱫᱚ ᱡᱤᱣᱤᱫ ᱟᱠᱟᱱᱟ᱾ हमारे साथ है। ᱟᱵᱚ ᱥᱟᱶᱛᱮ ᱢᱮᱱᱟᱭᱟ᱾ पिता परमेश्वर का दाहिनी ओर बैठा है। ᱟᱨ ᱵᱟᱵᱟ ᱤᱥᱚᱨᱟᱜ ᱡᱚᱡᱚᱢ ᱛᱤ ᱯᱟᱦᱴᱟ ᱨᱮ ᱢᱮᱱᱟᱭᱟ᱾ और हमारे साथ भी है। ᱟᱨ ᱟᱵᱚ ᱥᱟᱞᱟᱜ ᱛᱮᱦᱚᱸ ᱢᱮᱱᱟᱭᱟ᱾ हमारे अंदर में भी है। ᱟᱵᱚ ᱵᱷᱤᱛᱤᱨ ᱨᱮᱦᱚᱸ ᱢᱮᱱᱟᱭᱟ᱾ वो हमारा राजा है। ᱩᱱᱤ ᱟᱵᱚᱨᱮᱱ ᱨᱟᱡᱟ ᱠᱟᱱᱟᱭ᱾ वो हमारा प्रभु है। ᱩᱱᱤ ᱟᱵᱚᱨᱮᱱ ᱯᱨᱚᱵᱷᱩ ᱠᱟᱱᱟᱭ᱾ वो हम में राज करता है। ᱟᱨ ᱟᱵᱚᱨᱮ ᱩᱱᱤ ᱨᱟᱡᱽ ᱮᱫᱟᱭ᱾ ᱭᱮᱥ, ᱦᱟᱞᱮᱞᱩᱭᱟ᱾ हालेलुया। ᱦᱟᱞᱮᱞᱩᱭᱟ᱾ यीशु मसीह। ᱡᱤᱥᱩ ᱢᱟᱹᱥᱤ᱾ वो सच्चा परमेश्वर है। ᱟᱨ ᱩᱱᱤ ᱫᱚ ᱥᱟᱹᱨᱤ ᱤᱥᱚᱨ ᱠᱟᱱᱟᱭ᱾ वो जीवित परमेश्वर है। ᱩᱱᱤ ᱫᱚ ᱡᱤᱣᱤᱫ ᱤᱥᱚᱨ ᱠᱟᱱᱟᱭ᱾ आमीन। ᱟᱢᱮᱱ᱾ आप समझ में आ रहा? ᱟᱯᱮ ᱯᱮ ᱵᱩᱡᱽ ᱫᱟᱲᱮᱭᱟᱜᱼᱟ? हालेलुया। ᱦᱟᱞᱮᱞᱩᱭᱟ᱾ सो सच्चाई में बने रहो। ᱡᱚᱛᱚ ᱥᱟᱹᱨᱤᱭᱟᱜ ᱨᱮ ᱟᱯᱮ ᱫᱚ ᱞᱟᱜᱟᱣ ᱛᱟᱦᱮᱱ ᱯᱮ᱾ सच्चाई में बने रहो। ᱟᱨ ᱥᱟᱹᱨᱤᱭᱟᱜ ᱨᱮ ᱴᱤᱠᱟᱹᱣ ᱛᱟᱦᱮᱱ ᱯᱮ᱾ हालेलुया। ᱦᱟᱞᱮᱞᱩᱭᱟ᱾ डरो मत। ᱟᱞᱚᱯᱮ ᱵᱚᱛᱚᱨᱚᱜᱼᱟ᱾ चिंता मत करो। ᱟᱞᱚᱯᱮ ᱪᱤᱱᱛᱟᱹᱭᱟ᱾ प्रभु तुम्हारे लिए जीवित है। ᱯᱨᱚᱵᱷᱩ ᱟᱯᱮ ᱞᱟᱹᱜᱤᱫ ᱛᱮ ᱡᱤᱣᱤᱫ ᱜᱮᱭᱟᱭ᱾ वो तुम्हारा साथ है। ᱩᱱᱤ ᱟᱯᱮ ᱥᱟᱶᱛᱮ ᱢᱮᱱᱟᱭᱟ᱾ अकेले भी रहो, ᱮᱠᱞᱟ ᱨᱮᱯᱮ ᱛᱟᱦᱮᱱ ᱨᱮᱦᱚᱸ, फिर भी दिक्कत नहीं। ᱮᱱᱛᱮ ᱨᱮᱦᱚᱸ ᱵᱟᱝ ᱠᱚᱥᱴᱚᱣᱟ᱾ हाँ, कोई रहे या ना रहे साथ में, ᱟᱨ ᱚᱠᱚᱭ ᱠᱚ ᱛᱟᱦᱮᱱ ᱵᱟᱠᱚ ᱛᱟᱦᱮᱱ ᱤᱧ ᱥᱟᱶᱛᱮ, लेकिन मैं कभी नहीं लौटने वाला। ᱢᱮᱱᱠᱷᱟᱱ ᱤᱧ ᱫᱚ ᱛᱤᱥ ᱦᱚᱸ ᱵᱟᱹᱧ ᱨᱩᱣᱟᱹᱲᱚᱜᱼᱟ᱾ तुम लोग ऐसे निर्णय ले सकते हो? ᱟᱯᱮ ᱱᱚᱜᱼᱚ ᱱᱚᱝᱠᱟᱱ ᱱᱤᱥᱯᱚᱛᱤ ᱯᱮ ᱦᱟᱛᱟᱣ ᱫᱟᱲᱮᱭᱟᱜᱼᱟ? कितना जन ऐसा निर्णय ले सकते हो? ᱛᱤᱱᱟᱹᱜ ᱦᱚᱲ ᱱᱚᱝᱠᱟᱱ ᱱᱤᱥᱯᱚᱛᱤ ᱯᱮ ᱦᱟᱛᱟᱣ ᱫᱟᱲᱮᱭᱟᱜᱼᱟ? तुम्हारा गांव में तुम अकेले हो सकते हो। ᱟᱨ ᱟᱯᱮ ᱟᱹᱛᱩ ᱨᱮ ᱟᱢ ᱫᱚ ᱮᱠᱞᱟᱢ ᱛᱟᱦᱮᱸ ᱦᱩᱭ ᱫᱟᱲᱮᱭᱟᱜᱼᱟ᱾ तुम्हारा कलीसिया वाले तुमको छोड़ सकता है। ᱟᱢᱟᱜ ᱢᱟᱱᱰᱤ ᱨᱮᱱ ᱦᱚᱲ ᱟᱢ ᱠᱚ ᱟᱲᱟᱜ ᱜᱤᱰᱤ ᱫᱟᱲᱮᱭᱟᱢᱟ᱾ दूसरा विश्वासी लोग तुमको छोड़ सकता है। ᱮᱴᱟᱜ ᱵᱤᱥᱣᱟᱥᱤ ᱠᱚ ᱟᱢ ᱠᱚ ᱟᱲᱟᱜ ᱜᱤᱰᱤ ᱫᱟᱲᱮᱭᱟᱢᱟ᱾ लेकिन फिर भी अगर तुम सच्चाई जानते हो, ᱮᱱᱛᱮ ᱨᱮᱦᱚᱸ ᱡᱩᱫᱤ ᱟᱢ ᱥᱟᱹᱨᱤᱭᱟᱜ ᱮᱢ ᱵᱟᱲᱟᱭ ᱟᱠᱟᱫᱟ, अगर सच्चाई जानते हो, ᱡᱩᱫᱤ ᱥᱟᱹᱨᱤᱭᱟᱜ ᱮᱢ ᱵᱟᱲᱟᱭᱟ, तो कोई भी तुम्हारा साथ नहीं रहने से भी ᱟᱨ ᱚᱠᱚᱭ ᱦᱚᱸ ᱟᱢ ᱥᱟᱶᱛᱮ ᱵᱟᱠᱚ ᱛᱟᱦᱮᱱ ᱨᱮᱦᱚᱸ, तुम अकेले खड़ा रहोगे, अकेले प्रभु में टिका रहोगे, अकेले प्रभु में चलता रहोगे। ᱟᱢ ᱮᱠᱞᱟ ᱜᱮᱢ ᱛᱤᱸᱜᱩ ᱴᱟᱨᱦᱟᱣᱟ ᱟᱨ ᱟᱢ ᱜᱮᱢ ᱮᱠᱞᱟ ᱜᱮ ᱡᱤᱥᱩ ᱨᱮᱢ ᱴᱤᱠᱟᱹᱣ ᱛᱟᱦᱮᱱᱟ ᱟᱨ ᱮᱠᱞᱟ ᱜᱮᱢ ᱛᱟᱲᱟᱢ ᱤᱫᱤ ᱫᱟᱲᱮᱭᱟᱜᱼᱟ᱾ पीछे कभी लौट के नहीं देखोगे। ᱛᱤᱥ ᱦᱚᱸ ᱯᱟᱹᱪᱷᱞᱟᱹ ᱥᱮᱱ ᱵᱟᱢ ᱠᱚᱭᱚᱜ ᱨᱩᱣᱟᱹᱲᱟ᱾ आमीन। हालेलुया। ᱦᱟᱞᱮᱞᱩᱭᱟ᱾